ᱨᱮᱱ ᱚᱫᱽᱫᱷᱚᱠᱠᱷᱟ ᱪᱮᱭᱟᱨᱢᱮᱱ ᱥᱩᱵᱚᱞᱚᱠᱥᱢᱤ ᱢᱟᱹᱡᱷᱤ ᱟᱨ ᱟᱵᱚ ᱱᱚᱰᱮ ᱨᱚᱜᱷᱩᱱᱟᱛᱷ ᱥᱤᱝ ᱵᱟᱹᱵᱩ, ᱨᱚᱜᱷᱩ ᱵᱟᱹᱵᱩ, ᱥᱚᱨᱚᱛ ᱵᱟᱹᱵᱩ ᱟᱨ ᱱᱚᱰᱮ ᱟᱵᱚ ᱱᱟᱨᱟᱭᱚᱱᱯᱩᱨ ᱯᱚᱧᱪᱟᱭᱮᱛ ᱨᱤᱱᱤᱡ ᱢᱟᱲᱟᱝ ᱛᱮ ᱡᱟᱦᱟᱸ ᱥᱚᱨᱯᱚᱧᱪ ᱠᱤᱱ ᱛᱟᱦᱮᱸ ᱠᱟᱱᱟ ᱟᱨ ᱱᱤᱛᱚᱜ ᱦᱚᱸ ᱱᱟᱭᱮᱵ ᱥᱚᱨᱯᱚᱧᱪ ᱢᱮᱱᱟᱜ ᱠᱤᱱᱟ ᱟᱵᱚ ᱱᱚᱣᱟ ᱥᱟᱛᱠᱷᱟᱹᱞᱤᱭᱟᱹ ᱨᱮᱱ ᱥᱩᱨᱮᱱᱫᱨᱚ ᱵᱟᱹᱵᱩ ᱛᱤᱠᱤᱱ ᱟᱨ ᱱᱩᱭ ᱢᱟᱞᱚᱛᱤ ᱦᱮᱡ ᱟᱠᱟᱱᱟᱭ ᱥᱚᱨᱯᱚᱧᱪ ᱪᱷᱚᱛᱨᱚᱯᱩᱨ᱾ ᱚᱱᱟ ᱥᱟᱶᱛᱮ ᱟᱯᱮ ᱡᱟᱦᱟᱸᱭ ᱠᱚᱯᱮ ᱥᱮᱴᱮᱨ ᱟᱠᱟᱱ ᱛᱟᱵᱚᱣᱟ, ᱥᱟᱱᱟᱢ ᱠᱚ ᱤᱧ ᱯᱟᱦᱴᱟ ᱛᱮ ᱥᱟᱹᱜᱩᱱ ᱫᱟᱨᱟᱢ ᱟᱨ ᱟᱹᱰᱤ ᱟᱹᱰᱤ ᱥᱟᱨᱦᱟᱣ᱾ ᱟᱹᱰᱤ ᱨᱟᱹᱥᱠᱟᱹ ᱨᱮᱭᱟᱜ ᱠᱟᱛᱷᱟ, ᱛᱮᱦᱮᱧ ᱩᱱᱟᱹᱜ ᱦᱚᱲ ᱵᱚᱱ ᱡᱟᱣᱨᱟ ᱟᱠᱟᱱᱟ, ᱯᱨᱟᱭ ᱯᱨᱚᱛᱷᱚᱢ ᱛᱷᱚᱨ ᱤᱫᱤ ᱠᱟᱛᱮ ᱡᱮ ᱨᱟᱹᱥᱠᱟᱹ ᱵᱩᱡᱷᱟᱹᱜ ᱠᱟᱱᱟ᱾ ᱟᱵᱚ ᱱᱤᱞᱜᱤᱨᱤ ᱢᱩᱞᱩᱠ ᱨᱮ ᱡᱟᱦᱟᱸ 25ᱴᱤ ᱯᱚᱧᱪᱟᱭᱮᱛ ᱢᱮᱱᱟᱜᱼᱟ, ᱡᱚᱛᱚ ᱯᱚᱧᱪᱟᱭᱮᱛ ᱟᱵᱚ ᱵᱟᱲᱟᱭᱟᱯᱮ, ᱱᱚᱣᱟ ᱫᱚ ᱟᱹᱫᱤᱵᱟᱹᱥᱤ ᱯᱚᱧᱪᱟᱭᱮᱛ ᱠᱟᱱᱟ᱾ ᱡᱮ ᱚᱱᱟ ᱫᱚ ᱟᱹᱫᱤᱵᱟᱹᱥᱤ ᱯᱚᱧᱪᱟᱭᱮᱛ, ᱚᱱᱟ ᱞᱟᱹᱜᱤᱫ ᱛᱮ ᱟᱵᱚ ᱱᱚᱰᱮ ᱱᱤᱞᱜᱤᱨᱤ ᱵᱞᱚᱠ ᱨᱮᱫᱚ ᱟᱹᱫᱤᱵᱟᱹᱥᱤ ᱦᱚᱲ ᱜᱮᱵᱚᱱ ᱰᱷᱮᱨᱟ᱾ ᱥᱟᱱᱛᱟᱲ ᱦᱩᱭᱮᱱ, ᱞᱟᱲᱠᱟ ᱦᱩᱭᱮᱱ, ᱢᱩᱸᱰᱟᱹ ᱦᱩᱭᱮᱱ, ᱵᱟᱹᱛᱩᱲ ᱦᱩᱭᱮᱱ, ᱜᱳ ᱵᱷᱩᱭᱟᱹ ᱠᱚ ᱦᱩᱭᱮᱱ ᱟᱨ ᱵᱤᱨ ᱦᱚᱲ ᱠᱚ ᱦᱩᱭᱮᱱ, ᱚᱱᱟ ᱥᱟᱶᱛᱮ ᱡᱟᱦᱟᱸᱭ ᱜᱮ ᱟᱹᱫᱤᱵᱟᱹᱥᱤ ᱢᱮᱱᱟᱜ ᱠᱚᱣᱟ, ᱩᱱᱠᱩ ᱞᱮᱠᱷᱟ ᱛᱮᱵᱚᱱ ᱤᱫᱤ ᱞᱮᱠᱚ ᱠᱷᱟᱱ ᱫᱚ ᱟᱵᱚ ᱜᱮ ᱰᱷᱮᱨ ᱵᱚᱱ ᱛᱟᱦᱮᱱ ᱠᱟᱱᱟ ᱱᱤᱞᱜᱤᱨᱤ ᱨᱮᱫᱚ᱾ ᱯᱨᱟᱭ ᱥᱚᱛᱚᱠᱚᱲᱟ 62 ᱵᱷᱟᱜᱽ, 62%᱾ ᱱᱚᱣᱟ ᱵᱚᱱ ᱞᱟᱹᱭᱟ, ᱠᱤᱱᱛᱩ ᱨᱮᱠᱚᱨᱰ ᱚᱠᱟ ᱨᱮᱦᱚᱸ ᱵᱟᱹᱱᱩᱜ ᱟᱹᱱᱤᱡ, ᱵᱟᱭ ᱧᱟᱢᱚᱜ ᱠᱟᱱᱟ᱾ ᱜᱚᱴᱟ ᱞᱮ ᱯᱟᱱᱛᱮᱭᱟ, ᱦᱟᱱᱟ ᱚᱯᱷᱤᱥ, ᱱᱟᱣᱟ ᱚᱯᱷᱤᱥ, ᱥᱚᱵ ᱠᱚᱞᱮᱠᱴᱚᱨ ᱚᱯᱷᱤᱥ ᱨᱮ ᱵᱟᱭ ᱧᱟᱢᱚᱜ ᱠᱟᱱᱟ, ᱛᱚᱦᱥᱤᱞᱫᱟᱨ ᱚᱯᱷᱤᱥ ᱨᱮᱦᱚᱸ ᱵᱟᱭ ᱧᱟᱢᱚᱜ ᱠᱟᱱᱟ, ᱥᱮ ᱵᱞᱚᱠ ᱨᱮᱦᱚᱸ ᱵᱟᱭ ᱧᱟᱢᱚᱜ ᱠᱟᱱᱟ, ᱥᱮ ᱡᱮᱞᱟ ᱨᱮᱦᱚᱸ ᱵᱟᱭ ᱧᱟᱢᱚᱜ ᱠᱟᱱᱟ᱾ ᱦᱮᱸ, ᱞᱟᱹᱭ ᱟᱠᱚ ᱟᱹᱫᱤᱵᱟᱹᱥᱤ ᱢᱮᱱᱟᱜ ᱯᱮᱭᱟ ᱰᱷᱮᱨ ᱜᱮ, ᱠᱤᱱᱛᱩ ᱟᱵᱚ ᱚᱱᱟ ᱢᱤᱫᱴᱤᱡ ᱛᱚᱛᱛᱷᱚ, ᱰᱟᱴᱟ ᱥᱮ ᱥᱴᱮᱴᱤᱥᱴᱤᱠ ᱛᱟᱵᱚ ᱫᱚ ᱚᱯᱷᱤᱥᱤᱭᱟᱞᱤ ᱚᱠᱟ ᱨᱮᱦᱚᱸ ᱵᱟᱹᱱᱩᱜ ᱛᱟᱵᱚᱣᱟ᱾ ᱚᱸᱰᱮ ᱱᱤᱞᱜᱤᱨᱤ ᱨᱮᱦᱚᱸ, ᱟᱵᱚ ᱦᱟᱸᱰᱮ ᱥᱮᱠᱨᱮᱴᱟᱨᱤᱭᱮᱴ ᱨᱮᱦᱚᱸ, ᱦᱟᱸᱰᱮ ᱵᱷᱩᱵᱽᱱᱮᱥᱚᱨ ᱨᱮ, ᱩᱱᱠᱩ ᱦᱚᱸ ᱠᱚ ᱱᱚᱣᱟ ᱠᱚᱨᱮ ᱠᱚ ᱠᱟᱹᱢᱤ ᱜᱮᱭᱟ ᱠᱚ, ᱵᱟᱲᱟᱭᱟᱠᱚ ᱟᱹᱫᱤᱵᱟᱹᱥᱤ᱾ ᱟᱨ ᱡᱟᱦᱟᱸᱭ ᱜᱮ ᱡᱮᱛᱮ ᱱᱮᱛᱟ ᱠᱚ ᱦᱤᱡᱩᱜ ᱠᱟᱱᱟ, ᱡᱟᱦᱟᱸᱭ ᱜᱮ ᱚᱯᱷᱤᱥᱟᱨ ᱦᱤᱡᱩᱜ ᱠᱟᱱᱟ ᱠᱚ, ᱞᱟᱹᱭ ᱟᱠᱚ ᱱᱤᱞᱜᱤᱨᱤ ᱨᱮᱫᱚ ᱟᱹᱰᱤ ᱜᱟᱱ ᱟᱹᱫᱤᱵᱟᱹᱥᱤ ᱜᱮ ᱢᱮᱱᱟᱜ ᱠᱚᱣᱟ, ᱟᱹᱫᱤᱵᱟᱹᱥᱤ ᱵᱚᱦᱩᱲ ᱚᱧᱪᱚᱞ᱾ ᱡᱟᱭᱦᱳᱠ, ᱟᱵᱚ ᱵᱚᱱ ᱡᱟᱣᱨᱟ ᱟᱠᱟᱱᱟ, ᱢᱟᱹᱡᱷᱤ ᱵᱟᱵᱟ ᱠᱚ ᱦᱮᱡ ᱟᱠᱟᱱ ᱛᱟᱵᱚᱣᱟ ᱯᱮ, ᱟᱨ ᱟᱹᱛᱩ ᱢᱚᱬᱮ ᱦᱚᱲ ᱠᱚᱦᱚᱸ, ᱟᱵᱚ ᱡᱚᱛᱚ ᱥᱟᱱᱛᱟᱲ ᱯᱟᱦᱴᱟ ᱨᱮᱱ, ᱞᱟᱲᱠᱟ ᱢᱩᱸᱰᱟᱹ ᱯᱟᱦᱴᱟ ᱨᱮᱱ ᱡᱟᱦᱟᱸᱭ ᱜᱮᱵᱚᱱ ᱥᱮᱴᱮᱨ ᱟᱠᱟᱱᱟ, ᱟᱹᱰᱤ ᱥᱟᱨᱦᱟᱣ᱾ ᱱᱚᱣᱟ ᱫᱚ ᱟᱹᱰᱤ ᱢᱟᱨᱟᱝ, ᱢᱟᱱᱮ, ᱜᱩᱨᱩᱛᱛᱚᱯᱩᱨᱱᱚ ᱢᱤᱴᱤᱝ ᱛᱟᱵᱚ, ᱡᱮ ᱟᱵᱚ ᱱᱚᱰᱮᱱ ᱠᱚ ᱟᱹᱫᱤᱵᱟᱹᱥᱤ ᱡᱟᱦᱟᱸᱭ ᱢᱮᱱᱟᱜ ᱵᱚᱣᱟ, ᱟᱵᱚ ᱵᱮᱥᱴᱷᱤᱠ ᱪᱮᱫ ᱞᱮᱠᱟ ᱨᱮᱵᱚᱱ ᱞᱮᱠᱷᱟᱜᱼᱟ ᱥᱚᱨᱠᱟᱨ ᱴᱷᱮᱱ, ᱟᱵᱚ ᱠᱮᱱᱫᱨᱚ ᱥᱚᱨᱠᱟᱨ ᱦᱩᱭᱮᱱ ᱥᱮ ᱵᱟᱠᱷᱟᱱ ᱨᱟᱡᱽᱡᱚ ᱥᱚᱨᱠᱟᱨ ᱦᱩᱭᱮᱱ, ᱟᱵᱚᱣᱟᱜ ᱞᱮᱠᱷᱟ ᱡᱩᱫᱤ ᱴᱷᱤᱠ ᱥᱟᱺᱦᱤᱡ ᱟᱵᱚ ᱵᱟᱵᱚᱱ ᱮᱢᱟ, ᱟᱵᱚ ᱜᱮ ᱵᱟᱵᱚᱱ ᱞᱮᱠᱷᱟ ᱦᱚᱪᱚᱜᱼᱟ, ᱮᱱᱠᱷᱟᱱ ᱵᱷᱚᱵᱤᱥᱥᱚᱛ ᱨᱮ ᱟᱵᱚ ᱞᱟᱹᱜᱤᱫ ᱛᱮ ᱡᱟᱦᱟᱸᱭ ᱥᱚᱨᱠᱟᱨ ᱠᱮᱱᱫᱨᱚ ᱥᱚᱨᱠᱟᱨ ᱦᱩᱭᱮᱱ ᱟᱨ ᱵᱟᱠᱷᱟᱱ ᱨᱟᱡᱽᱡᱚ ᱥᱚᱨᱠᱟᱨ, ᱡᱟᱦᱟᱱᱟᱜ ᱜᱮ ᱯᱨᱚᱠᱚᱞᱯᱚ, ᱡᱟᱦᱟᱱᱟᱜ ᱜᱮ ᱯᱨᱚᱡᱮᱠᱴ, ᱡᱟᱦᱟᱸ ᱜᱮ ᱟᱵᱚᱣᱟᱜ ᱵᱷᱟᱹᱞᱟᱹᱭ ᱞᱟᱹᱜᱤᱫ, ᱢᱟᱱᱮ ᱟᱵᱚᱣᱟᱜ ᱢᱚᱝᱜᱚᱞ ᱞᱟᱹᱜᱤᱫ, ᱠᱚᱞᱭᱟᱱ ᱞᱟᱹᱜᱤᱫ ᱡᱟᱦᱟᱸ ᱜᱮ ᱢᱟᱱᱮ ᱟᱠᱚ ᱯᱚᱞᱤᱥᱤ ᱠᱚ ᱛᱮᱭᱟᱨᱟ, ᱱᱤᱛᱤ ᱠᱚ ᱛᱮᱭᱟᱨᱟ, ᱱᱤᱭᱚᱢᱟᱵᱚᱞᱤ ᱠᱚ ᱛᱮᱭᱟᱨᱟ, ᱟᱵᱚᱣᱟᱜ ᱠᱟᱹᱢᱤ ᱨᱮᱫᱚ ᱵᱟᱭ ᱞᱟᱜᱟᱜᱼᱟ᱾ ᱟᱵᱚ ᱫᱚᱵᱚᱱ ᱯᱩᱪᱩᱡᱚᱜᱼᱟ ᱵᱚᱱ᱾ ᱟᱵᱚ ᱢᱟ ᱫᱤᱥᱚᱢ ᱦᱟᱱᱛᱮ ᱦᱟᱱᱛᱮ ᱠᱟᱹᱢᱤ ᱵᱚᱱ ᱪᱟᱞᱟᱜ ᱠᱟᱱᱟ, ᱚᱲᱟᱜ ᱨᱮ ᱵᱟᱵᱚᱱ ᱛᱟᱦᱮᱱ ᱠᱟᱱᱟ᱾ ᱟᱨ ᱵᱟᱠᱷᱟᱱ ᱡᱩᱫᱤ ᱱᱚᱣᱟ ᱥᱚᱢᱚᱭ, ᱟᱹᱰᱤ ᱠᱚᱢ ᱥᱚᱢᱚᱭ ᱜᱮ ᱢᱮᱱᱟᱜᱼᱟ, ᱱᱚᱣᱟ ᱥᱚᱢᱚᱭ ᱵᱷᱤᱛᱨᱤ ᱨᱮ ᱟᱵᱚ ᱵᱟᱵᱚᱱ ᱞᱟᱹᱭᱚᱜᱼᱟ ᱡᱮ ᱱᱤᱞᱜᱤᱨᱤ ᱨᱮ ᱟᱹᱫᱤᱵᱟᱹᱥᱤ ᱱᱩᱱᱟᱹᱜ ᱦᱚᱲ ᱢᱮᱱᱟᱜ ᱞᱮᱭᱟ, ᱮᱱᱠᱷᱟᱱ ᱫᱚ ᱵᱷᱩᱞ ᱛᱚᱛᱛᱷᱚ ᱪᱟᱞᱟᱜᱼᱟ ᱪᱮᱛᱟᱱ ᱛᱮ᱾ ᱚᱱᱟ ᱤᱫᱤ ᱠᱟᱛᱮ ᱡᱟᱦᱟᱸ ᱜᱮ ᱴᱟᱠᱟ ᱦᱤᱡᱩᱜᱼᱟ ᱟᱵᱚᱣᱟᱜ ᱩᱱᱱᱚᱛᱤ ᱵᱟᱠᱷᱨᱟ, ᱵᱤᱠᱟᱥ ᱵᱟᱠᱷᱨᱟ, ᱚᱱᱟ ᱫᱚ ᱵᱟᱭ ᱦᱤᱡᱩᱜᱼᱟ᱾ ᱚᱱᱟᱛᱮ ᱟᱵᱚ ᱵᱟᱰᱟᱭ ᱯᱮ, ᱱᱚᱣᱟ ᱱᱤᱞᱜᱤᱨᱤ ᱫᱚ ᱟᱵᱚ ᱫᱚ ᱨᱚᱜᱷᱩ ᱛᱤᱠᱤᱱ ᱡᱟᱦᱟᱸ ᱜᱮ ᱞᱟᱹᱜᱤᱫ ᱫᱚ ᱯᱚᱧᱪᱚᱢ ᱥᱚᱥᱴᱚ ᱚᱱᱩᱥᱩᱪᱤ ᱥᱚᱝᱵᱤᱫᱷᱟᱱ ᱨᱮᱭᱟᱜ, ᱟᱵᱚ ᱱᱚᱣᱟ ᱮᱨᱤᱭᱟ ᱞᱟᱹᱜᱤᱫ ᱫᱚ ᱯᱚᱧᱪᱚᱢ ᱚᱱᱩᱥᱩᱪᱤ, ᱯᱷᱤᱯᱛᱷ ᱥᱤᱰᱩᱞ ᱡᱟᱦᱟᱸ ᱠᱚ ᱢᱮᱱᱮᱜᱼᱟ, ᱚᱱᱟ ᱞᱟᱹᱜᱤᱫ ᱛᱮ ᱴᱟᱠᱟ ᱵᱷᱮᱜᱟᱨ ᱛᱮ ᱢᱟᱱᱮ ᱠᱮᱱᱫᱨᱚ ᱥᱚᱨᱠᱟᱨ ᱠᱷᱚᱱ ᱦᱤᱡᱩᱜᱼᱟ᱾ ᱚᱱᱟ ᱥᱚᱝᱵᱤᱫᱷᱟᱱ ᱨᱮ ᱢᱤᱫᱴᱤᱡ ᱫᱷᱟᱨᱟ ᱢᱮᱱᱟᱜᱼᱟ, ᱦᱮᱸ, 275(2) ᱚᱱᱩᱥᱟᱨᱮ, ᱚᱱᱟ ᱠᱷᱚᱱ ᱟᱵᱚ ᱞᱟᱹᱜᱤᱫ ᱛᱮ ᱵᱷᱮᱜᱟᱨ ᱦᱩᱭᱩᱜᱼᱟ᱾ ᱠᱤᱱᱛᱩ ᱟᱵᱚ ᱱᱚᱨᱛᱷ ᱤᱥᱴ ᱨᱮ ᱡᱟᱦᱟᱸ ᱢᱮᱱᱟᱜ ᱠᱚᱣᱟ, ᱯᱩᱨᱵᱟᱧᱪᱚᱞ ᱵᱟᱦᱨᱮ, ᱛᱚ ᱚᱱᱟ ᱥᱟᱛᱴᱤ ᱡᱟᱦᱟᱸ ᱟᱵᱚ ᱨᱟᱡᱽᱡᱚ ᱢᱮᱱᱟᱜᱼᱟ, ᱟᱥᱟᱢ ᱠᱚ, ᱛᱨᱤᱯᱩᱨᱟ ᱠᱚ, ᱢᱚণᱤᱯᱩᱨ, ᱢᱮᱜᱷᱟᱞᱚᱭ, ᱢᱤᱡᱳᱨᱟᱢ, ᱚᱱᱟ ᱠᱚᱫᱚ ᱥᱚᱵ ᱥᱤᱰᱩᱞ ᱨᱮᱠᱚ ᱦᱤᱡᱩᱜᱼᱟ᱾ ᱚᱱᱟ ᱩᱱᱠᱩᱣᱟᱜ ᱫᱚ ᱵᱷᱮᱜᱟᱨ, ᱚᱱᱟ ᱫᱚ ᱟᱵᱚᱣᱟᱜ ᱤᱭᱟᱹ ᱨᱮᱫᱚ ᱵᱟᱭ ᱞᱟᱜᱟᱜᱼᱟ, ᱠᱤᱱᱛᱩ ᱢᱚᱴᱟᱢᱩᱴᱤ ᱢᱤᱫ ᱨᱚᱠᱚᱢ ᱫᱷᱟᱨᱟ ᱜᱮ ᱢᱮᱱᱟᱜᱼᱟ᱾ ᱛᱮᱬᱩ ᱱᱚᱣᱟ ᱡᱮ ᱦᱚᱲ ᱞᱮᱠᱷᱟ ᱦᱩᱭᱩᱜ ᱠᱟᱱᱟ, ᱡᱚᱱᱚᱜᱚᱬᱚᱱᱟ, ᱱᱚᱣᱟ ᱫᱚ ᱯᱳᱭᱞᱳ ᱫᱷᱟᱣ ᱞᱟᱥᱴ ᱦᱩᱭ ᱞᱮᱱᱟ 2011 ᱨᱮ᱾ 2011 ᱯᱚᱨᱮ ᱱᱚᱣᱟ ᱫᱚ ᱟᱵᱚ ᱫᱤᱥᱚᱢ ᱨᱮᱫᱚ ᱯᱨᱚᱛᱤ 10 ᱵᱚᱨᱥᱚ ᱨᱮ ᱡᱚᱱᱚᱜᱚᱬᱚᱱᱟ ᱫᱚ ᱦᱩᱭᱩᱜᱼᱟ᱾ ᱛᱤᱱᱟᱹᱜ ᱦᱚᱲ ᱠᱚ ᱛᱟᱦᱮᱸᱭᱮᱱᱟ, ᱛᱤᱱᱟᱹᱜ ᱦᱚᱲ ᱠᱚ ᱜᱚᱡ ᱮᱱᱟ, ᱛᱤᱱᱟᱹᱜ ᱦᱚᱲ ᱠᱚ ᱡᱟᱱᱟᱢ ᱮᱱᱟ, ᱛᱤᱱᱟᱹᱜ ᱦᱚᱲ ᱵᱚᱱ ᱱᱤᱛᱚᱜ ᱢᱮᱱᱟᱜ ᱵᱚᱣᱟ, ᱚᱱᱟ ᱠᱚ ᱞᱮᱠᱷᱟᱭᱟᱠᱚ᱾ ᱚᱱᱟ ᱫᱚ ᱡᱚᱱᱚᱜᱚᱬᱚᱱᱟ, ᱥᱮᱱᱥᱚᱥ ᱠᱚ ᱢᱮᱛᱟᱜᱼᱟ ᱤᱝᱞᱤᱥ ᱛᱮᱫᱚ, ᱡᱚᱱᱚᱜᱚᱬᱚᱱᱟ᱾ ᱱᱚᱣᱟ ᱫᱚ ᱡᱚᱱᱚᱜᱚᱬᱚᱱᱟ 26-37, ᱱᱚᱣᱟ ᱫᱚ ᱪᱟᱹᱞᱩ ᱟᱠᱟᱱᱟ ᱱᱤᱛ ᱫᱚ᱾ ᱦᱮᱸ, ᱚᱱᱟᱨᱮ ᱟᱹᱰᱤᱜᱟᱱ ᱡᱤᱱᱤᱥ ᱫᱚ 2011 ᱦᱤᱥᱟᱹᱵ ᱛᱮᱜᱮ ᱯᱚᱞᱤᱥᱤ ᱫᱚ ᱦᱩᱭᱩᱜ ᱠᱟᱱᱟ, ᱱᱤᱛᱤ ᱱᱤᱭᱚᱢ ᱦᱩᱭᱩᱜ ᱠᱟᱱᱟ᱾ ᱡᱮᱞᱮᱠᱟ ᱱᱤᱛᱚᱜ ᱱᱟᱦᱟᱜ ᱟᱵᱚ ᱥᱤᱴ ᱠᱚ ᱵᱚᱫᱚᱞᱟ, ᱚᱱᱟ ᱫᱚ ᱫᱤᱠᱩ ᱫᱚ ᱰᱤᱞᱤᱢᱤᱴᱮᱥᱚᱱ ᱠᱚ ᱢᱮᱛᱟᱜ ᱠᱟᱱᱟ᱾ ᱦᱮᱸ, ᱡᱟᱦᱟᱸ ᱜᱮ ᱯᱟᱨᱞᱤᱭᱟᱢᱮᱱᱴ ᱨᱮ ᱥᱤᱴ ᱛᱟᱦᱮᱸ ᱠᱟᱱᱟ, ᱥᱮ ᱵᱟᱠᱷᱟᱱ ᱟᱵᱚ ᱱᱚᱰᱮ ᱟᱥᱮᱢᱵᱞᱤ ᱨᱮ ᱥᱤᱴ ᱛᱟᱦᱮᱸ ᱠᱟᱱᱟ, ᱚᱱᱟ ᱠᱚ ᱡᱩᱫᱤ ᱠᱚ ᱵᱚᱲᱦᱟᱣ ᱟᱠᱚ, ᱦᱮᱸ, ᱮᱱᱠᱷᱟᱱ ᱫᱚ ᱚᱱᱟ ᱫᱚ 2011 ᱨᱮ ᱡᱟᱦᱟᱸᱭ ᱦᱚᱲ ᱠᱚ ᱞᱮᱠᱷᱟ ᱞᱮᱫ ᱠᱚᱣᱟ ᱳᱰᱤᱥᱟ ᱨᱮ, ᱟᱹᱫᱤᱵᱟᱹᱥᱤ ᱛᱤᱱᱟᱹᱜ, ᱦᱚᱨᱤᱡᱚᱱ ᱛᱤᱱᱟᱹᱜ, ᱥᱮ ᱵᱟᱠᱷᱟᱱ ᱠᱚ ᱵᱮᱠᱣᱟᱨᱰ ᱦᱚᱲ ᱛᱤᱱᱟᱹᱜ ᱢᱮᱱᱟᱜ ᱠᱚᱣᱟ, ᱦᱮᱸ, ᱯᱚᱪᱷᱩᱣᱟ ᱵᱚᱨᱜᱚ, ᱥᱮ ᱵᱟᱠᱷᱟᱱ ᱥᱟᱫᱷᱟᱨᱚᱱ ᱵᱚᱨᱜᱚ, ᱡᱮᱱᱟᱨᱮᱞ ᱠᱟᱥᱴ ᱛᱤᱱᱟᱹᱜ ᱢᱮᱱᱟᱜ ᱠᱚᱣᱟ, ᱚᱱᱟ ᱫᱚ ᱱᱟᱦᱟᱜ ᱚᱱᱟ ᱪᱮᱛᱟᱱ ᱨᱮᱜᱮ ᱦᱩᱭᱩᱜᱼᱟ᱾ ᱟᱵᱚ ᱱᱤᱛᱚᱜ ᱵᱚᱱ ᱮᱢ ᱱᱟᱦᱟᱜ ᱛᱤᱱᱟᱹᱜ ᱦᱚᱲ ᱢᱮᱱᱟᱜ ᱞᱮᱭᱟ, ᱚᱱᱟ ᱫᱚ ᱩᱱᱠᱩ ᱫᱚ ᱵᱟᱠᱚ ᱤᱫᱤᱭᱟ᱾ ᱚᱱᱟ ᱟᱵᱚᱣᱟᱜ ᱞᱚᱥ ᱱᱤᱛ ᱫᱚ᱾ 2011 ᱯᱚᱨᱮ 2021 ᱨᱮ ᱟᱨ ᱢᱤᱫ ᱫᱷᱟᱣ ᱦᱩᱭᱩᱜ ᱠᱟᱛᱷᱟ᱾ 2021 ᱠᱟᱛᱮ ᱱᱤᱛᱚᱜ 26 ᱦᱩᱭᱱᱟ, ᱦᱮᱸ, 37 ᱵᱚᱱ ᱪᱟᱞᱟᱜ ᱠᱟᱱᱟ᱾ ᱱᱤᱛᱚᱜ ᱦᱚᱸ ᱵᱟᱠᱚ ᱠᱚᱨᱟᱣ ᱟᱠᱟᱫ ᱠᱷᱟᱹᱛᱤᱨ ᱛᱮ ᱟᱵᱚᱣᱟᱜ ᱜᱮ ᱢᱟᱱᱮ ᱞᱚᱥ ᱫᱚ ᱦᱩᱭᱱᱟ, ᱞᱳᱠᱥᱟᱱ ᱫᱚ ᱦᱩᱭᱱᱟ᱾ ᱛᱮᱬᱩ ᱱᱤᱛᱚᱜ ᱡᱟᱦᱟᱸ ᱠᱚ ᱠᱚᱨᱟᱣ ᱟᱠᱟᱫ ᱠᱚ, ᱚᱱᱟᱨᱮ, ᱚᱱᱟ ᱦᱚᱸ ᱟᱵᱚ ᱠᱟᱹᱴᱤᱡ ᱱᱤᱛ ᱫᱚ ᱥᱚᱱᱛᱚᱨ ᱛᱟᱦᱮᱱ ᱫᱚᱨᱠᱟᱨᱚᱜ ᱠᱟᱱᱟ᱾ ᱡᱟᱦᱟᱸᱭ ᱜᱮ ᱟᱵᱚᱨᱮᱱ ᱚᱲᱟᱜ ᱦᱚᱲ ᱢᱮᱱᱟᱜ ᱵᱚᱣᱟ, ᱵᱟᱠᱷᱟᱱ ᱵᱟᱦᱨᱮ ᱨᱮ ᱢᱮᱱᱟᱜ ᱠᱚᱣᱟ, ᱦᱮᱸ, ᱟᱵᱚ ᱯᱚᱨᱤᱵᱟᱨ ᱨᱮᱱᱟᱜ ᱦᱚᱲ ᱢᱮᱱᱟᱜ ᱠᱚᱣᱟ, ᱡᱚᱛᱚ ᱦᱚᱲ ᱪᱮᱫ ᱞᱮᱠᱟ ᱵᱮᱥ ᱛᱮᱵᱚᱱ ᱞᱟᱹᱭᱟ, ᱱᱤᱱᱟᱹᱜ ᱦᱚᱲ ᱢᱮᱱᱟᱜ ᱞᱮᱭᱟ, ᱟᱨ ᱱᱚᱣᱟ ᱱᱚᱣᱟ ᱡᱤᱱᱤᱥ ᱛᱟᱞᱮ ᱢᱮᱱᱟᱜᱼᱟ, ᱚᱱᱟ ᱯᱮᱭᱟ ᱵᱟᱨᱭᱟ ᱵᱷᱟᱜᱽ ᱨᱮ ᱦᱩᱭᱩᱜᱼᱟ ᱱᱟᱦᱟᱜ ᱱᱚᱣᱟ ᱞᱮᱠᱷᱟ ᱫᱚ᱾ ᱢᱤᱫᱴᱤᱡ ᱱᱤᱛᱚᱜ ᱪᱟᱹᱞᱩ ᱟᱠᱟᱱᱟ ᱮᱯᱨᱤᱞ 1 ᱛᱟᱹᱨᱤᱠᱷ ᱠᱷᱚᱱᱟᱜ 15 ᱛᱟᱹᱨᱤᱠᱷ ᱦᱟᱹᱵᱤᱡ᱾ ᱚᱱᱟ ᱫᱚᱠᱚ ᱢᱮᱱᱟ ᱥᱮᱞᱯᱷ ᱮᱱᱩᱢᱟᱨᱮᱥᱚᱱ, ᱢᱟᱱᱮ ᱱᱤᱡᱮ ᱚᱱᱟ ᱫᱚ ᱟᱢ ᱯᱷᱳᱱ ᱨᱮ, ᱵᱟᱠᱷᱟᱱ ᱢᱳᱵᱟᱭᱤᱞ ᱨᱮ, ᱵᱟᱠᱷᱟᱱ ᱡᱟᱦᱟᱸ ᱜᱮ ᱠᱚᱢᱯᱤᱭᱩᱴᱟᱨ ᱨᱮ, ᱚᱱᱟ ᱫᱚ ᱚᱱᱞᱟᱭᱤᱱ ᱛᱮᱯᱮ ᱞᱟᱹᱭᱟ, ᱤᱧᱤᱧ ᱮᱢ ᱫᱟᱲᱮᱭᱟᱜᱼᱟ᱾ ᱦᱮᱸ, 1 ᱛᱟᱹᱨᱤᱠᱷ ᱠᱷᱚᱱᱟᱜ 15, ᱛᱮᱦᱮᱧ ᱦᱩᱭᱱᱟ 8 ᱛᱟᱹᱨᱤᱠᱷ, ᱵᱩᱡᱷᱟᱹᱣ ᱥᱮ? ᱚᱱᱟᱨᱮ 33ᱴᱟ ᱠᱚᱥᱪᱮᱱ ᱠᱚ ᱮᱢ ᱟᱠᱟᱫᱼᱟ᱾ 33 ᱪᱮᱫᱟᱜ ᱠᱚ ᱮᱢ ᱟᱠᱟᱫᱼᱟ ᱵᱟᱹᱧ ᱵᱟᱲᱟᱭᱟ᱾ ᱤᱧ ᱫᱩᱧ, ᱦᱮᱸ, ᱮᱯᱨᱤᱞ 16 ᱯᱚᱨᱮ ᱫᱚ ᱟᱵᱚ ᱡᱟᱦᱟᱸᱭ ᱵᱚᱱ ᱮᱢ, ᱚᱱᱟ ᱫᱚ ᱚᱯᱥᱚᱱᱟᱞ ᱠᱟᱱᱟ ᱱᱚᱣᱟ ᱥᱮᱞᱯᱷ ᱫᱚ ᱱᱟᱦᱟᱜ᱾ ᱚᱠᱚᱭ ᱵᱟᱠᱚ ᱮᱢ ᱫᱟᱲᱮᱭᱟᱜ ᱠᱟᱱᱟ, ᱵᱟᱠᱚ ᱚᱱᱞᱟᱭᱤᱱ ᱫᱟᱲᱮᱭᱟᱜ ᱠᱟᱱᱟ, 16 ᱠᱷᱚᱱ ᱦᱮᱡ ᱠᱟᱛᱮ ᱱᱟᱦᱟᱜ ᱟᱠᱚ ᱯᱟᱦᱴᱟ ᱠᱚ ᱦᱤᱡᱩᱜ ᱟᱠᱚ, ᱩᱱᱠᱩ ᱠᱚᱨᱟᱣ ᱠᱟᱜ ᱠᱷᱟᱱ ᱚᱱᱟ ᱜᱮᱵᱚᱱ ᱫᱮᱠᱷᱟᱣ ᱟᱠᱚᱣᱟ, ᱛᱟᱨᱯᱚᱨᱮ ᱠᱚ ᱵᱷᱮᱨᱤᱯᱷᱟᱭᱟ᱾ ᱚᱱᱟ ᱥᱟᱶᱛᱮ ᱟᱨᱦᱚᱸ ᱰᱟᱴᱟ ᱠᱚ ᱤᱫᱤᱭᱟ ᱱᱟᱦᱟᱜ᱾ ᱟᱹᱰᱤᱜᱟᱱ ᱠᱟᱛᱷᱟ ᱢᱮᱱᱟᱜᱼᱟ ᱚᱱᱟᱨᱮ, ᱚᱱᱟ ᱠᱚ ᱡᱚᱛᱚ ᱠᱚ ᱠᱟᱞᱮᱠᱥᱚᱱᱟ ᱩᱱ ᱡᱚᱦᱚᱜ᱾ ᱛᱚ ᱩᱱ ᱡᱚᱦᱚᱜ ᱟᱵᱚ ᱛᱟᱦᱮᱸ ᱫᱚᱨᱠᱟᱨ ᱟᱨ ᱞᱟᱹᱭ ᱫᱚᱨᱠᱟᱨ, ᱵᱩᱡᱷᱟᱹᱣ? ᱚᱱᱟᱛᱮ ᱢᱟᱲᱟᱝ ᱱᱟᱦᱟᱜ ᱱᱤᱛᱚᱜ ᱦᱩᱭᱩᱜ ᱠᱟᱱ ᱫᱚ, ᱱᱚᱣᱟ ᱥᱮᱱᱥᱟᱥ ᱫᱚ ᱱᱟᱦᱟᱜ ᱱᱤᱛᱚᱜ ᱪᱟᱹᱞᱩᱭᱮᱱᱟ᱾ ᱤᱱᱟᱹ ᱯᱚᱨᱮ ᱛᱟᱭᱚᱢ ᱟᱨ ᱢᱤᱫᱴᱤᱡ ᱥᱮᱱᱥᱟᱥ ᱦᱩᱭᱱᱟ ᱯᱷᱮᱵᱽᱨᱩᱣᱟᱨᱤ 2036 ᱨᱮ᱾ ᱚᱱᱟᱨᱮ ᱟᱵᱚᱣᱟᱜ ᱦᱚᱸ ᱟᱹᱰᱤᱜᱟᱱ ᱵᱷᱩᱢᱤᱠᱟ ᱢᱮᱱᱟᱜᱼᱟ᱾ ᱪᱤᱠᱟᱹᱛᱮ ᱱᱤᱛᱚᱜ ᱡᱟᱦᱟᱸ ᱦᱩᱭᱩᱜ ᱠᱟᱱᱟ 33ᱴᱟ ᱠᱚᱥᱪᱮᱱ ᱦᱮᱡ ᱟᱠᱟᱱᱟ, ᱯᱟᱪᱮ 33 ᱠᱳᱴᱤ ᱫᱮᱵᱚᱛᱟ ᱟᱵᱚ ᱢᱮᱱᱟᱜ ᱠᱚᱣᱟ, ᱞᱟᱹᱭᱟᱠᱚ 33 ᱠᱳᱴᱤ ᱫᱚ ᱵᱟᱝᱟ, ᱠᱨᱳᱨ ᱫᱚ ᱵᱟᱝᱟ, 33 ᱜᱩᱴᱤ, 33 ᱠᱳᱴᱤ ᱡᱟᱦᱟᱸ ᱠᱚ ᱞᱟᱹᱭᱟ, 33ᱴᱤ ᱜᱮ ᱵᱚᱸᱜᱟ ᱢᱮᱱᱟᱜ ᱠᱚᱣᱟ ᱢᱮᱱᱛᱮ ᱦᱤᱱᱫᱩ ᱤᱭᱟᱹ ᱫᱚᱠᱚ ᱞᱟᱹᱭᱟ᱾ ᱦᱳᱭᱛᱳ ᱚᱱᱟ ᱥᱟᱞᱟᱜ ᱱᱚᱣᱟ ᱱᱚᱢᱵᱚᱨ ᱢᱮᱪᱚᱜ ᱠᱟᱱᱟ, ᱵᱟᱹᱧ ᱵᱟᱲᱟᱭᱟ᱾ ᱡᱟᱦᱳᱠ, ᱡᱟᱦᱟᱸ ᱚᱞ ᱠᱟᱱᱟ, ᱱᱤᱛᱚᱜ ᱯᱮᱭᱟ ᱢᱮᱱᱟᱜᱼᱟ ᱡᱤᱱᱤᱥᱴᱟ, ᱯᱮᱭᱟ ᱪᱮᱫ ᱱᱟᱦᱟᱜ ᱠᱚ ᱤᱫᱤᱭᱟ ᱥᱚᱨᱵᱷᱮ ᱨᱮ ᱱᱤᱛᱚᱜ ᱱᱚᱣᱟ 33ᱴᱤ ᱨᱮ᱾ ᱢᱤᱫᱴᱤᱡ ᱦᱩᱭᱩᱜ ᱠᱟᱱᱟ ᱟᱵᱚ ᱚᱲᱟᱜ ᱤᱫᱤ ᱠᱟᱛᱮ, ᱚᱲᱟᱜ ᱱᱚᱢᱵᱚᱨ ᱠᱚ ᱤᱫᱤᱭᱟ, ᱚᱲᱟᱜ ᱨᱮ ᱛᱤᱱᱟᱹᱜ ᱦᱚᱲ ᱢᱮᱱᱟᱜ ᱵᱚᱣᱟ, ᱦᱮᱸ, ᱚᱠᱚᱭ ᱚᱱᱟ ᱨᱮᱱ ᱢᱟᱹᱞᱤᱠ, ᱠᱚᱲᱟ ᱠᱟᱱᱟᱭ ᱥᱮ ᱠᱩᱲᱤ ᱠᱟᱱᱟᱭ, ᱚᱱᱟ ᱠᱚ ᱤᱫᱤ ᱠᱟᱛᱮ 15ᱴᱤ ᱜᱟᱱ ᱢᱮᱱᱟᱜᱼᱟ᱾ ᱚᱲᱟᱜ ᱵᱤᱥᱚᱭ ᱛᱮ, ᱯᱚᱨᱤᱵᱟᱨ ᱵᱤᱥᱚᱭ ᱛᱮ ᱚᱱᱟ ᱢᱤᱫᱴᱤᱡ ᱠᱚ ᱤᱫᱤᱭᱟ ᱱᱟᱦᱟᱜ, ᱵᱩᱡᱷᱟᱹᱣ? ᱚᱱᱟ ᱯᱚᱨᱮ ᱫᱚ ᱱᱟᱦᱟᱜ ᱟᱵᱚ ᱚᱲᱟᱜ ᱨᱮ ᱟᱵᱚ ᱪᱮᱫ ᱯᱷᱮᱥᱤᱞᱤᱴᱤ ᱵᱚᱱ ᱧᱟᱢᱮᱜᱼᱟ, ᱤᱝᱞᱤᱥ ᱫᱚ ᱟᱢᱮᱱᱤᱴᱤᱡᱽ ᱠᱚ ᱢᱮᱛᱟᱜ ᱠᱟᱱᱟ᱾ ᱡᱮ ᱚᱱᱟ ᱨᱮᱫᱚ ᱦᱩᱭᱟᱛᱚ ᱨᱚᱜᱷᱩ ᱵᱟᱹᱵᱩ ᱞᱟᱹᱭ ᱞᱮᱠᱟ, ᱟᱵᱚ ᱧᱩ ᱫᱟᱜ ᱚᱠᱟ ᱠᱷᱚᱱ ᱵᱚᱱ ᱧᱟᱢᱮᱜᱼᱟ? ᱠᱩᱧ ᱠᱷᱚᱱ ᱵᱚᱱ ᱤᱭᱟᱹᱭᱟ, ᱥᱮ ᱜᱟᱹᱰᱭᱟᱹ ᱠᱷᱚᱱ ᱵᱚᱱ ᱟᱹᱜᱩᱭᱟ, ᱥᱮ ᱵᱟᱹᱫᱽ ᱪᱩᱣᱟᱹ ᱠᱷᱚᱱ ᱵᱚᱱ ᱟᱹᱜᱩᱭᱟ, ᱥᱮ ᱚᱲᱟᱜ ᱛᱮᱜᱮ ᱯᱟᱹᱭᱤᱯ ᱦᱮᱡ ᱟᱵᱚ ᱠᱟᱱᱟ, ᱢᱮᱜᱟ ᱠᱷᱚᱱ ᱵᱚᱱ ᱧᱟᱢᱮᱜᱼᱟ, ᱥᱮ ᱵᱚᱥᱩᱫᱷᱟ ᱠᱷᱚᱱ ᱵᱚᱱ ᱢᱮᱱᱮᱜᱼᱟ, ᱧᱟᱢᱮᱜᱼᱟ, ᱚᱱᱟ ᱠᱚ ᱡᱚᱛᱚ ᱠᱚ ᱥᱮ ᱚᱲᱟᱜ ᱨᱮᱭᱟᱜ ᱠᱩᱧ ᱠᱷᱚᱱ ᱜᱮ ᱞᱩ ᱠᱟᱛᱮ ᱵᱚᱱ ᱟᱹᱜᱩᱭᱮᱜᱼᱟ, ᱵᱩᱡᱷᱟᱹᱣ? ᱥᱮ ᱵᱳᱨᱤᱝ ᱠᱟᱜ ᱵᱚᱱ ᱟᱵᱚ ᱯᱨᱟᱭᱵᱷᱮᱴ ᱛᱮ, ᱚᱱᱟ ᱠᱚ ᱟᱯᱮ ᱩᱢᱩᱜ ᱠᱟᱱᱟ ᱯᱮ ᱚᱠᱟᱨᱮ? ᱜᱟᱹᱰᱭᱟᱹ ᱨᱮᱯᱮ ᱩᱢᱩᱜ ᱠᱟᱱᱟ, ᱜᱟᱰᱟ ᱨᱮᱯᱮ ᱩᱢᱩᱜ ᱠᱟᱱᱟ, ᱥᱮ ᱚᱲᱟᱜ ᱨᱮᱯᱮ ᱩᱢᱩᱜ ᱠᱟᱱᱟ ᱠᱩᱧ ᱠᱟᱛᱮ, ᱚᱱᱟ ᱦᱚᱸᱠᱚ ᱠᱩᱠᱞᱤᱭᱟ᱾ ᱧᱩ ᱫᱟᱜ ᱚᱠᱟ ᱠᱷᱚᱱ ᱦᱤᱡᱩᱜ ᱠᱟᱱᱟ? ᱟᱵᱚ ᱢᱮᱜᱟ ᱠᱷᱚᱱ ᱦᱤᱡᱩᱜ ᱠᱟᱱᱟ ᱥᱮ ᱴᱮᱯ ᱦᱤᱡᱩᱜ ᱠᱟᱱᱟ ᱠᱚ ᱞᱟᱹᱭ ᱞᱟᱹᱜᱤᱫ ᱤᱧ᱾ ᱟᱯᱮ ᱵᱟᱦᱨᱮ ᱛᱮ ᱚᱠᱟ ᱨᱮᱯᱮ ᱪᱟᱞᱟᱜ ᱠᱟᱱᱟ? ᱴᱚᱭᱞᱮᱴ, ᱵᱩᱡᱷᱟᱹᱣ? ᱵᱟᱦᱨᱮ ᱯᱮ ᱪᱟᱞᱟᱜ ᱠᱟᱱᱟ ᱥᱮ ᱚᱲᱟᱜ ᱨᱮ ᱯᱟᱭᱠᱷᱟᱱᱟ ᱯᱮ ᱢᱮᱱᱟᱜᱼᱟ? ᱦᱮᱸ, ᱟᱨ ᱩᱱ ᱡᱚᱦᱚᱜ ᱥᱚᱪᱪᱷᱚ ᱵᱷᱟᱨᱚᱛ ᱨᱮ ᱟᱹᱰᱤᱜᱟᱱ ᱠᱟᱹᱢᱤ ᱦᱩᱭ ᱞᱮᱱ ᱜᱮᱭᱟ, ᱚᱲᱟᱜ ᱚᱲᱟᱜ ᱠᱚ ᱯᱟᱭᱠᱷᱟᱱᱟ ᱠᱚ ᱮᱢ ᱞᱮᱭᱟ, ᱦᱩᱭ ᱠᱟᱱᱟ, ᱢᱮᱱᱟᱜᱼᱟ, ᱵᱟᱹᱱᱩᱜ ᱟᱹᱱᱤᱡ, ᱚᱱᱟ ᱮᱢ ᱞᱮ, ᱚᱠᱟ ᱨᱮᱵᱚᱱ ᱩᱢᱩᱜ ᱠᱟᱱᱟ, ᱚᱱᱟ ᱦᱚᱸ ᱚᱱᱠᱟ ᱜᱮ᱾ ᱟᱨ ᱰᱨᱮᱱ ᱛᱟᱯᱮ ᱪᱮᱫ ᱞᱮᱠᱟ ᱢᱮᱱᱟᱜᱼᱟ ᱥᱮ ᱵᱟᱝ ᱟᱹᱛᱩ ᱨᱮ, ᱡᱟᱦᱟᱸ ᱞᱤᱸᱜᱤᱜ ᱠᱟᱱᱟ ᱚᱲᱟᱜ ᱠᱚᱨᱮ ᱠᱷᱚᱱ ᱡᱟ ᱩᱰᱩᱠᱚᱜ ᱠᱟᱱᱟ ᱫᱟᱜ, ᱚᱱᱟ ᱫᱚ ᱚᱠᱟ ᱥᱮᱫ ᱞᱤᱸᱜᱤᱜ ᱠᱟᱱᱟ? ᱰᱨᱮᱱ ᱢᱮᱱᱟᱜᱼᱟ ᱥᱮ ᱚᱱᱠᱟ ᱞᱤᱸᱜᱤ ᱜᱤᱰᱤᱜ ᱠᱟᱱᱟ ᱵᱟᱦᱨᱮ ᱛᱮ? ᱚᱱᱠᱟ ᱟᱹᱰᱤᱜᱟᱱ ᱡᱤᱱᱤᱥ ᱦᱚᱸ ᱚᱱᱟᱨᱮ ᱢᱮᱱᱟᱜᱼᱟ᱾ ᱪᱮᱫ ᱟᱵᱚ ᱥᱩᱵᱤᱫᱷᱟ ᱵᱚᱱ ᱧᱟᱢᱮᱜᱼᱟ? ᱛᱟᱨᱯᱚᱨᱮ ᱞᱟᱭᱤᱴ ᱛᱟᱵᱚ, ᱟᱵᱚ ᱢᱟᱨᱥᱟᱞ ᱚᱠᱟ ᱠᱷᱚᱱ ᱵᱚᱱ ᱧᱟᱢᱮᱜᱼᱟ? ᱟᱵᱚ ᱥᱤᱧ ᱪᱟᱸᱫᱚ ᱢᱟᱨᱥᱟᱞ ᱛᱮᱵᱚᱱ ᱢᱟᱨᱥᱟᱞᱚᱜ ᱠᱟᱱᱟ, ᱧᱤᱫᱟᱹ ᱪᱟᱸᱫᱚ ᱢᱟᱨᱥᱟᱞ ᱛᱮᱵᱚᱱ ᱢᱟᱨᱥᱟᱞᱚᱜ ᱠᱟᱱᱟ, ᱥᱮ ᱤᱞᱮᱠᱴᱨᱤᱠ ᱮᱢ ᱠᱟᱜ ᱥᱚᱨᱠᱟᱨ, ᱤᱞᱮᱠᱴᱨᱤᱠ ᱞᱟᱭᱤᱱ ᱛᱟᱵᱚ ᱢᱮᱱᱟᱜᱼᱟ, ᱤᱞᱮᱠᱴᱨᱤᱠ ᱥᱟᱯᱞᱟᱭ ᱵᱚᱱ ᱧᱟᱢᱮᱜᱼᱟ, ᱥᱮ ᱵᱟᱠᱷᱟᱱ ᱢᱤᱢᱤᱫ ᱡᱟᱭᱜᱟ ᱨᱮᱫᱚ ᱚᱱᱟ ᱦᱚᱭ ᱤᱭᱟᱹ ᱠᱷᱚᱱ ᱦᱚᱸ ᱤᱞᱮᱠᱴᱨᱤᱠ ᱩᱰᱩᱠᱮᱜᱼᱟ, ᱫᱟᱜ ᱠᱷᱚᱱ ᱦᱚᱸ ᱤᱞᱮᱠᱴᱨᱤᱠ ᱩᱰᱩᱠᱚᱜ ᱠᱟᱱᱟ, ᱚᱱᱟ ᱛᱮᱵᱚᱱ ᱧᱟᱢᱮᱜᱼᱟ, ᱥᱮ ᱟᱨ ᱚᱠᱟ ᱠᱷᱚᱱ ᱵᱚᱱ ᱧᱟᱢᱮᱜᱼᱟ? ᱚᱱᱟ ᱟᱵᱚ ᱞᱟᱹᱭ ᱞᱮᱱᱟ ᱜᱮ ᱥᱚᱨᱠᱟᱨ ᱚᱱᱟ ᱦᱤᱥᱟᱹᱵ ᱛᱮ ᱤᱫᱤ ᱠᱟᱛᱮ ᱟᱵᱚ ᱞᱟᱹᱜᱤᱫ ᱮ ᱵᱮᱵᱚᱥᱛᱷᱟᱭᱟ᱾ ᱱᱚᱣᱟ ᱫᱚ ᱦᱚᱲᱟᱜ ᱫᱤᱥᱚᱢ ᱨᱮ ᱵᱤᱠᱟᱥ ᱞᱟᱹᱜᱤᱫ, ᱩᱱᱱᱚᱛᱤ ᱞᱟᱹᱜᱤᱫ ᱪᱮᱫ ᱫᱚᱨᱠᱟᱨ ᱦᱚᱲᱟᱜ᱾ ᱩᱱᱟᱹᱜ ᱥᱮᱫᱟᱭ ᱥᱣᱟᱫᱷᱤᱱᱛᱟ ᱦᱩᱭᱱᱟ, 47 ᱢᱚᱥᱤᱦᱟ ᱠᱷᱚᱱᱟᱜ 75, 76, 77 ᱦᱩᱭᱱᱟ, ᱱᱤᱛᱚᱜ ᱦᱚᱸ ᱟᱵᱚ ᱵᱟᱵᱚᱱ ᱨᱟᱱᱟᱠᱟᱵ ᱦᱚᱨ ᱛᱮ ᱵᱟᱵᱚᱱ ᱛᱟᱲᱟᱢ ᱠᱟᱜᱼᱟ, ᱟᱵᱚᱣᱟᱜ ᱵᱤᱠᱟᱥ ᱵᱟᱝ ᱦᱩᱭ ᱠᱟᱱᱟ᱾ ᱯᱨᱚᱛᱤ ᱫᱤᱱ ᱚᱱᱟ ᱜᱳᱞ ᱯᱳᱥᱴ ᱡᱟᱦᱟᱸ ᱛᱟᱦᱮᱱᱟ, ᱚᱱᱟ ᱮᱱᱮᱡ ᱛᱩᱞᱩᱡ ᱜᱳᱞ ᱯᱳᱥᱴ ᱱᱟᱛᱮᱜ ᱟᱠᱚ, ᱦᱟᱱᱛᱮᱜ ᱟᱠᱚ, ᱦᱟᱱᱛᱮᱜ ᱟᱠᱚ, ᱦᱟᱱᱛᱮᱜ ᱟᱠᱚ, ᱢᱟᱱᱮ ᱩᱱᱠᱩ ᱫᱚ ᱵᱟᱠᱚ ᱥᱮᱴᱮᱨ ᱫᱟᱲᱮᱭᱟᱜ ᱠᱟᱱᱟ᱾ ᱵᱟᱵᱚᱱ ᱜᱳᱞ ᱫᱟᱲᱮᱭᱟᱜ ᱠᱟᱱ ᱜᱮᱭᱟ᱾ ᱚᱱᱟᱛᱮ ᱡᱮ ᱟᱵᱚ ᱵᱤᱠᱟᱥ ᱦᱩᱭᱩᱜᱼᱟ, ᱡᱚᱛᱚ ᱦᱚᱲᱟᱜ, ᱡᱚᱛᱚ ᱦᱚᱲ ᱥᱚᱢᱟᱱ ᱛᱮᱵᱚᱱ ᱟᱹᱜᱩ ᱠᱚᱣᱟ, ᱦᱮᱸ, ᱚᱱᱟ ᱫᱚ ᱵᱟᱝ ᱦᱩᱭᱩᱜ ᱠᱟᱱᱟ᱾ ᱚᱱᱟ ᱛᱮᱠᱚ ᱞᱟᱹᱭᱟ ᱱᱤᱛ ᱫᱚ ᱩᱲᱤᱥᱥᱟ ᱨᱮ ᱪᱮᱫ ᱠᱚ ᱞᱟᱹᱭᱟ, 2036᱾ ᱟᱵᱚ ᱚᱱᱟ 36 ᱫᱚ 1 ᱮᱯᱨᱤᱞ 1936 ᱨᱮ ᱟᱵᱚ ᱤᱭᱟᱹ ᱞᱮᱱᱟ, ᱵᱷᱮᱜᱟᱨ ᱞᱮᱱᱟ ᱩᱲᱤᱥᱥᱟ᱾ ᱱᱤᱛᱚᱜ ᱚᱱᱟᱜᱮ ᱩᱲᱤᱥᱥᱟ ᱵᱤᱠᱟᱥ ᱞᱟᱹᱜᱤᱫ ᱛᱮ ᱱᱤᱛᱚᱜ ᱜᱚᱵᱷᱚᱨᱱᱢᱮᱱᱴ ᱡᱮ ᱞᱟᱹᱭᱟ, ᱟᱨ ᱫᱚ 2036, ᱟᱨ 10 ᱵᱚᱨᱥᱚ, ᱤᱱᱟᱹᱜ ᱠᱷᱟᱱ ᱡᱚᱛᱚ ᱦᱚᱲ ᱯᱮ ᱠᱤᱥᱟᱹᱬᱚᱜᱼᱟ, ᱡᱚᱛᱚ ᱦᱚᱲ ᱵᱮᱥ ᱨᱮᱯᱮ ᱛᱟᱦᱮᱱᱟ᱾ ᱩᱱᱠᱩ ᱟᱨ ᱫᱤᱥᱚᱢ ᱨᱮᱭᱟᱜ ᱞᱟᱹᱜᱤᱫ ᱠᱷᱟᱱ ᱫᱚ 2047 ᱛᱤᱱᱟᱹᱜ ᱦᱚᱲ ᱵᱟᱧᱪᱟᱣ ᱠᱟᱛᱮ ᱵᱚᱱ ᱛᱟᱦᱮᱱᱟ, ᱟᱵᱚ ᱵᱟᱵᱚᱱ ᱵᱟᱲᱟᱭᱟ᱾ ᱡᱟᱦᱟᱸᱭ ᱠᱚ ᱛᱟᱦᱮᱱᱟ, ᱩᱱᱠᱩ ᱞᱟᱹᱜᱤᱫ ᱦᱩᱭᱩᱜᱼᱟ᱾ ᱠᱤᱱᱛᱩ ᱩᱱᱟᱹᱜ ᱫᱤᱱ, ᱢᱮᱱ ᱨᱮᱭᱟᱜ ᱠᱟᱛᱷᱟ ᱫᱚ, ᱩᱱᱟᱹᱜ ᱫᱤᱱ ᱦᱩᱭ ᱠᱟᱛᱮ ᱨᱮᱦᱚᱸ ᱟᱵᱚᱣᱟᱜ ᱵᱤᱠᱟᱥ ᱵᱟᱝ ᱦᱩᱭᱩᱜ ᱠᱟᱱᱟ᱾ ᱟᱵᱚ ᱟᱹᱫᱤᱵᱟᱹᱥᱤ ᱡᱚᱛᱚ ᱦᱚᱲ ᱵᱚ ᱦᱮᱡ ᱟᱠᱟᱱᱟ, ᱟᱵᱚ ᱧᱮᱞ ᱯᱮ, ᱫᱤᱠᱩᱣᱟᱜ ᱠᱩᱞᱦᱤ ᱠᱩᱞᱦᱤ ᱜᱚᱴᱟ ᱯᱟᱠᱟ ᱟᱠᱟᱱᱟ᱾ ᱦᱮᱸ, ᱯᱤᱪᱚ ᱪᱮᱛᱟᱱ ᱨᱮ ᱯᱤᱪᱚ, ᱠᱚᱝᱠᱨᱤᱴ ᱪᱮᱛᱟᱱ ᱨᱮ ᱠᱚᱝᱠᱨᱤᱴ᱾ ᱟᱵᱚ ᱟᱹᱫᱤᱵᱟᱹᱥᱤ ᱦᱚᱲ ᱚᱲᱟᱜ ᱪᱟᱞᱟᱜ ᱢᱮ, ᱵᱟᱹᱛᱷᱩ ᱟᱹᱛᱩᱢ ᱪᱟᱞᱟᱣᱮᱱ, ᱞᱟᱲᱠᱟ ᱟᱹᱛᱩᱢ ᱪᱟᱞᱟᱣᱮᱱ, ᱥᱟᱱᱛᱟᱲ ᱟᱹᱛᱩᱢ ᱪᱟᱞᱟᱣᱮᱱ, ᱵᱟᱠᱷᱟᱱ ᱱᱩᱠᱩ ᱢᱩᱸᱰᱟᱹ ᱟᱹᱛᱩᱢ ᱪᱟᱞᱟᱣᱮᱱ, ᱥᱮ ᱵᱷᱩᱭᱟᱹ ᱟᱹᱛᱩᱢ ᱪᱟᱞᱟᱣᱮᱱ, ᱥᱮ ᱵᱤᱨ ᱦᱚᱲ ᱠᱚ ᱢᱮᱱᱟᱜ ᱠᱚᱣᱟ ᱡᱟᱦᱟᱸ ᱨᱮ, ᱚᱸᱰᱮᱢ ᱪᱟᱞᱟᱜ᱾ ᱟᱢ ᱫᱚ ᱟᱹᱛᱩ ᱥᱩᱨ ᱨᱮᱢ ᱪᱟᱞᱟᱣ ᱞᱮᱱᱠᱷᱟᱱ ᱴᱷᱤᱠᱟᱹ ᱜᱚᱫᱟᱢ ᱡᱮ ᱦᱚᱨ ᱵᱟᱹᱱᱩᱜ ᱟᱹᱱᱤᱡ, ᱯᱳᱞᱳ ᱵᱟᱹᱱᱩᱜ ᱛᱟᱠᱚᱣᱟ, ᱜᱟᱰᱣᱟᱞ ᱵᱟᱹᱱᱩᱜ ᱛᱟᱠᱚᱣᱟ, ᱫᱟᱜ ᱦᱚᱸ ᱵᱟᱹᱱᱩᱜ ᱛᱟᱠᱚᱣᱟ, ᱞᱟᱭᱤᱴ ᱵᱟᱹᱱᱩᱜ ᱟᱹᱱᱤᱡ᱾ ᱱᱤᱛ ᱦᱟᱹᱵᱤᱡ ᱧᱮᱞ ᱯᱮ, ᱱᱚᱣᱟ ᱢᱮᱜᱟ ᱫᱟᱜ ᱟᱵᱚ ᱥᱩᱨ ᱨᱮ ᱱᱚᱰᱮ ᱢᱮᱱᱟᱜᱼᱟ, ᱴᱟᱺᱠᱤ ᱚᱱᱮ ᱚᱸᱰᱮ ᱢᱮᱱᱟᱜᱼᱟ, ᱢᱮᱱᱠᱷᱟᱱ ᱛᱤᱱᱟᱹᱜ ᱦᱚᱲ ᱵᱚᱱ ᱧᱟᱢᱮᱜᱼᱟ? ᱠᱤᱱᱛᱩ ᱫᱤᱠᱩ ᱴᱚᱞᱟ ᱨᱮ ᱡᱚᱛᱚ ᱦᱚᱲ ᱚᱲᱟᱜ ᱦᱤᱡᱩᱜ ᱠᱟᱱᱟ, ᱩᱱᱠᱩ ᱫᱚᱠᱚ ᱧᱟᱢᱮᱜᱼᱟ, ᱡᱚᱰᱤ ᱵᱮᱞᱮ ᱴᱟᱺᱠᱤ ᱩᱱᱠᱩ ᱡᱚᱛᱚ ᱠᱚ ᱧᱟᱢᱮᱜᱼᱟ, ᱠᱤᱱᱛᱩ ᱟᱵᱚ ᱟᱹᱫᱤᱵᱟᱹᱥᱤ ᱛᱤᱱᱟᱹᱜ ᱦᱚᱲ ᱠᱚ ᱮᱢ ᱟᱠᱟᱫ ᱵᱚ? ᱛᱮᱬᱩ ᱱᱚᱣᱟ ᱠᱚ ᱡᱟᱦᱟᱸ ᱠᱚ ᱤᱫᱤᱭᱮᱜᱼᱟ, ᱱᱚᱣᱟ ᱫᱚ ᱢᱤᱫᱴᱤᱡ ᱟᱵᱚᱣᱟᱜ ᱛᱚᱛᱛᱷᱚ ᱵᱚᱱ ᱮᱢᱟ, ᱟᱞᱮ ᱱᱚᱣᱟ ᱠᱚ ᱵᱟᱞᱮ ᱧᱟᱢᱮᱜᱼᱟ, ᱚᱥᱩᱵᱤᱫᱷᱟ ᱨᱮ ᱢᱮᱱᱟᱜ ᱞᱮᱭᱟ᱾ ᱵᱷᱚᱵᱤᱥᱥᱚᱛ ᱛᱤᱥ ᱠᱚ ᱦᱩᱭᱩᱜ, ᱥᱚᱨᱠᱟᱨᱮ ᱵᱮᱱᱟᱣ ᱜᱮᱭᱟ᱾ ᱪᱤᱠᱟᱹᱛᱮ ᱨᱟᱡᱽᱱᱤᱛᱤ ᱤᱭᱟᱹ ᱫᱚ ᱵᱟᱝ ᱦᱩᱭᱩᱜᱼᱟ᱾ ᱨᱟᱡᱽᱱᱤᱛᱤ ᱫᱚ ᱱᱚᱣᱟ ᱯᱟᱦᱴᱟ ᱦᱚᱸ ᱦᱤᱡᱩᱜᱼᱟ, ᱦᱟᱱᱟ ᱯᱟᱦᱴᱟ ᱦᱚᱸ ᱦᱤᱡᱩᱜᱼᱟ, ᱱᱚᱣᱟ ᱫᱚᱞ ᱦᱟᱱᱟ ᱫᱚᱞ ᱨᱮᱱ ᱠᱚ ᱦᱤᱡᱩᱜᱼᱟ᱾ ᱢᱮᱱᱠᱷᱟᱱ ᱯᱚᱞᱤᱥᱤ ᱫᱚ, ᱱᱤᱛᱤ ᱱᱤᱭᱚᱢᱟᱵᱟᱞᱤ ᱫᱚ ᱚᱠᱚᱭ ᱛᱮᱭᱟᱨᱟ? ᱟᱵᱚ ᱚᱯᱷᱤᱥᱟᱨ ᱠᱚ ᱛᱮᱭᱟᱨᱟ᱾ OAS officer ᱠᱚ ᱦᱩᱭᱱᱟ, ᱥᱴᱮᱴ ᱨᱮᱫᱚ IAS officer ᱠᱚ ᱦᱩᱭᱱᱟ᱾ ᱩᱱᱠᱩ ᱫᱚ ᱡᱟᱦᱟᱸᱭ ᱥᱚᱨᱠᱟᱨ ᱜᱮ ᱦᱤᱡᱩᱜ, ᱱᱩᱠᱩ ᱫᱚᱠᱚ ᱪᱟᱹᱠᱨᱤ ᱟᱠᱟᱫ ᱠᱚ, 60 ᱵᱚᱪᱷᱚᱨ ᱦᱟᱹᱵᱤᱡ ᱠᱚ ᱛᱟᱦᱮᱱᱟᱠᱚ᱾ ᱩᱱᱠᱩ ᱜᱮ ᱟᱵᱚ ᱞᱟᱹᱜᱤᱫ ᱫᱚᱠᱚ ᱠᱟᱹᱢᱤᱭᱟᱠᱚ᱾ ᱟᱵᱚ ᱱᱚᱣᱟ ᱴᱷᱤᱠ ᱥᱟᱺᱦᱤᱡ ᱵᱚᱱ ᱮᱢ ᱠᱷᱟᱱ ᱫᱚ, ᱚᱱᱟ ᱚᱱᱩᱥᱟᱨ ᱨᱮ ᱟᱵᱚᱣᱟᱜ ᱵᱚᱱ ᱥᱩᱵᱤᱫᱷᱟ ᱵᱚᱱ ᱧᱟᱢ ᱫᱟᱲᱮᱭᱟᱜᱼᱟ᱾ ᱛᱚ ᱚᱱᱠᱟ ᱵᱷᱟᱹᱵᱤ ᱠᱟᱛᱮ ᱟᱵᱚ ᱡᱚᱛᱚ ᱦᱚᱲ ᱢᱟᱱᱮ ᱩᱭᱦᱟᱹᱨ ᱠᱟᱛᱮ ᱱᱚᱣᱟ ᱠᱚ ᱮᱢ ᱫᱚᱨᱠᱟᱨ᱾ ᱟᱨ ᱢᱤᱫᱴᱤᱡ ᱡᱤᱱᱤᱥ ᱦᱩᱭᱩᱜ ᱠᱟᱱᱟ, ᱢᱟᱱᱮ ᱞᱮᱯᱴᱚᱯ ᱠᱚ ᱢᱮᱱᱟᱜᱼᱟ ᱥᱮ ᱵᱟᱝᱟ, ᱯᱷᱳᱱ ᱛᱟᱵᱚ ᱢᱮᱱᱟᱜᱼᱟ ᱥᱮ ᱚᱲᱟᱜ ᱵᱟᱝᱟ, ᱪᱮᱫ ᱯᱷᱳᱱ ᱵᱚᱱ ᱤᱭᱩᱡᱮᱜᱼᱟ, ᱥᱢᱟᱨᱴ ᱯᱷᱳᱱ ᱵᱚᱱ ᱤᱭᱩᱡᱟ ᱥᱮ ᱠᱟᱹᱴᱤᱡ ᱯᱷᱳᱱ ᱵᱚᱱ ᱤᱭᱩᱡᱟ, ᱥᱮ ᱟᱵᱚ ᱠᱚᱢᱯᱤᱭᱩᱴᱟᱨ ᱢᱮᱱᱟᱜᱼᱟ ᱥᱮ ᱵᱟᱝᱟ, ᱞᱮᱯᱴᱚᱯ ᱢᱮᱱᱟᱜᱼᱟ ᱥᱮ ᱵᱟᱝᱟ, ᱴᱮᱞᱤᱵᱷᱤᱥᱚᱱ ᱢᱮᱱᱟᱜᱼᱟ ᱥᱮ ᱵᱟᱝᱟ, ᱛᱟᱨᱯᱚᱨᱮ ᱱᱚᱜᱼᱚᱭ ᱨᱮᱰᱤᱭᱳ ᱢᱮᱱᱟᱜᱼᱟ ᱥᱮ ᱵᱟᱝᱟ, ᱴᱨᱟᱱᱡᱤᱥᱴᱚᱨ ᱢᱮᱱᱟᱜᱼᱟ ᱥᱮ ᱵᱟᱝᱟ᱾ ᱯᱨᱚᱫᱷᱟᱱ ᱢᱚᱱᱛᱨᱤ ᱯᱮ ᱧᱮᱞᱮ ᱠᱟᱱᱟ, ᱢᱚᱱ ᱠᱤ ᱵᱟᱛ ᱮ ᱠᱚᱨᱟᱣᱮᱜᱼᱟ, ᱴᱨᱟᱱᱡᱤᱥᱴᱚᱨ ᱵᱟᱝ ᱛᱟᱦᱮᱸ ᱠᱷᱟᱱ ᱪᱮᱫ ᱞᱮᱠᱟᱢ ᱟᱸᱡᱚᱢᱟ? ᱥᱮᱫᱟᱭ ᱫᱚ ᱚᱱᱟ ᱤᱭᱟᱹ ᱛᱮᱦᱚᱸ ᱠᱚ ᱟᱸᱡᱚᱢᱮᱫ ᱛᱟᱦᱮᱸᱫ ᱡᱚᱛᱚ ᱦᱚᱲ ᱜᱮ᱾ ᱱᱤᱛ ᱫᱚ ᱚᱱᱟ ᱠᱷᱚᱱ ᱵᱟᱝ ᱨᱮᱦᱚᱸ ᱟᱵᱚ ᱴᱮᱞᱤᱵᱷᱤᱥᱚᱱ ᱢᱮᱱᱟᱜ ᱠᱷᱟᱱ ᱫᱚ ᱚᱸᱰᱮ ᱦᱚᱸᱵᱚᱱ ᱧᱮᱞ ᱫᱟᱲᱮᱭᱟᱜᱼᱟ᱾ ᱥᱚᱨᱠᱟᱨ, ᱪᱤᱯ ᱢᱤᱱᱤᱥᱴᱟᱨ ᱦᱩᱭᱮᱱ, ᱨᱟᱡᱽᱡᱚᱯᱟᱞ ᱦᱩᱭᱮᱱ, ᱵᱟᱠᱷᱟᱱ ᱯᱨᱚᱫᱷᱟᱱ ᱢᱚᱱᱛᱨᱤ ᱦᱩᱭᱮᱱ, ᱨᱟᱥᱴᱨᱚᱯᱚᱛᱤ ᱦᱩᱭᱮᱱ, ᱡᱮᱛᱮ ᱵᱷᱟᱥᱚᱱ ᱠᱚ ᱮᱢᱟ, ᱟᱵᱚᱣᱟᱜ ᱫᱤᱥᱚᱢ ᱨᱮᱭᱟᱜ ᱵᱷᱟᱹᱞᱟᱹᱭ ᱞᱟᱹᱜᱤᱫ ᱪᱮᱫ ᱠᱚ ᱠᱟᱹᱢᱤ ᱠᱟᱱᱟ, ᱟᱵᱚ ᱵᱚᱱ ᱵᱟᱰᱟᱭ ᱫᱟᱲᱮᱭᱟᱜᱼᱟ᱾ ᱦᱮᱸ, ᱚᱱᱟ ᱠᱚᱦᱚᱸ ᱩᱱᱠᱩ ᱵᱟᱰᱟᱭ ᱥᱟᱱᱟᱭᱮᱫ ᱠᱚᱣᱟ᱾ ᱦᱮᱸ, ᱤᱱᱟᱹ ᱥᱟᱶᱛᱮ ᱟᱨᱦᱚᱸ ᱛᱤᱱᱟᱹᱜ ᱜᱟᱱ ᱢᱮᱱᱟᱜᱼᱟ ᱡᱮ ᱟᱵᱚ ᱟᱥᱮᱴ ᱛᱟᱵᱚ ᱪᱮᱫ ᱢᱮᱱᱟᱜᱼᱟ ᱚᱲᱟᱜ ᱨᱮ? ᱠᱤᱥᱟᱹᱬ ᱦᱚᱲ ᱠᱚ ᱚᱠᱚᱭ ᱠᱚ ᱢᱮᱱᱟᱜ ᱠᱚᱣᱟ, ᱦᱮᱸ, ᱡᱮ ᱚᱠᱚᱭ ᱪᱟᱨ ᱪᱚᱠᱤᱭᱟ ᱢᱮᱱᱟᱜ ᱛᱟᱠᱚᱣᱟ ᱥᱮ ᱵᱟᱝᱟ, ᱚᱠᱚᱭ ᱢᱮᱱᱟᱜ ᱛᱟᱠᱚᱣᱟ, ᱩᱱᱠᱩ ᱚᱱᱟ ᱡᱚᱛᱚ ᱠᱚ ᱵᱟᱲᱟᱭ ᱞᱮᱠᱷᱟᱱ ᱟᱫᱷᱟᱱ ᱦᱚᱲ ᱫᱚ, ᱨᱮᱸᱜᱮᱡ ᱦᱚᱲ ᱫᱚ ᱚᱲᱟᱜ ᱵᱟᱭ ᱧᱟᱢᱮᱜᱼᱟ, ᱢᱤᱫᱴᱤᱡ ᱵᱟᱨᱭᱟ ᱯᱮᱭᱟ ᱠᱚ ᱩᱴᱷᱟᱹᱣ ᱟᱠᱟᱫ, ᱩᱱᱤ ᱦᱚᱸᱭ ᱧᱟᱢᱮᱜᱼᱟ᱾ ᱵᱩᱡᱷᱟᱹᱣ? ᱟᱫᱚ ᱱᱚᱣᱟ ᱠᱷᱚᱱ ᱜᱮ ᱟᱢ ᱡᱩᱫᱤ ᱠᱩᱴᱷᱟᱹ ᱜᱟᱹᱰᱤ ᱢᱮᱱᱟᱜ ᱛᱟᱢᱟ, ᱟᱢ ᱪᱟᱨ ᱪᱚᱠᱤᱭᱟ ᱜᱟᱹᱰᱤ ᱛᱟᱢ ᱢᱮᱱᱟᱜᱼᱟ, ᱟᱢ ᱫᱚ ᱵᱟᱢ ᱧᱟᱢᱟ, ᱚᱠᱚᱭ ᱨᱮᱸᱜᱮᱡ ᱦᱚᱲ ᱢᱮᱱᱟᱭᱟ ᱩᱱᱤ ᱧᱟᱢᱟᱭ ᱢᱟᱲᱟᱝ᱾ ᱠᱟᱛᱷᱟ ᱦᱩᱭᱩᱜ ᱠᱟᱱᱟ, ᱥᱚᱨᱠᱟᱨ ᱡᱟᱦᱟᱸ ᱨᱮ ᱱᱤᱛᱤ ᱱᱤᱭᱚᱢᱮ ᱛᱮᱭᱟᱨᱟ, ᱩᱱᱤ ᱫᱚ ᱟᱵᱚ ᱞᱟᱭᱤᱱ ᱨᱮ ᱡᱟᱦᱟᱸᱭ ᱛᱤᱸᱜᱩ ᱠᱚᱜᱼᱟᱭ, ᱞᱟᱥᱴ ᱨᱮᱸᱜᱮᱡ ᱦᱚᱲ ᱛᱤᱸᱜᱩ ᱠᱚᱜᱼᱟᱭ, ᱡᱚᱛᱚ ᱠᱷᱚᱱᱟᱜ ᱩᱱᱤ ᱠᱚᱭᱚᱜ ᱠᱟᱛᱮ ᱟᱹᱭᱤᱱ ᱫᱚᱠᱚ ᱛᱮᱭᱟᱨᱟ, ᱡᱮᱦᱮᱛᱩ ᱩᱱᱤ ᱦᱚᱲ ᱵᱷᱟᱹᱞᱟᱹᱭ ᱦᱩᱭᱩᱜ ᱛᱟᱭᱢᱟ, ᱩᱱᱤᱭᱟᱜ ᱵᱮᱥ ᱦᱩᱭᱩᱜ ᱛᱟᱭᱢᱟ, ᱩᱱᱤ ᱟᱞᱚᱭ ᱦᱟᱨᱠᱮᱛᱚᱜ ᱢᱟ᱾ ᱠᱤᱥᱟᱹᱬ ᱦᱚᱲ ᱢᱟ ᱦᱟᱸᱰᱮ ᱱᱟᱰᱮ ᱡᱟᱦᱟᱸ ᱜᱮ ᱯᱟᱣᱟᱨ ᱢᱮᱱᱟᱜ ᱛᱟᱠᱚ, ᱵᱚᱞᱚᱱᱟᱠᱚ ᱞᱟᱭᱤᱱ ᱵᱮ ᱞᱟᱭᱤᱱ ᱠᱟᱛᱮ ᱩᱱᱠᱩ ᱫᱚᱠᱚ ᱤᱫᱤᱭᱟᱠᱚ᱾ ᱛᱚ ᱯᱚᱞᱤᱥᱤ ᱫᱚ ᱡᱟᱦᱟᱸ ᱱᱤᱛᱤ ᱱᱤᱭᱚᱢ ᱫᱚ ᱵᱮᱥ ᱜᱮᱠᱚ ᱛᱮᱭᱟᱨᱟ᱾ ᱛᱮᱬᱩ ᱱᱤᱛᱚᱜ ᱱᱚᱣᱟ ᱫᱚ ᱟᱵᱚ ᱱᱚᱣᱟ ᱛᱚᱛᱛᱷᱚ ᱵᱮᱥ ᱴᱷᱤᱠ ᱵᱚᱱ ᱮᱢ ᱞᱮᱠᱷᱟᱱ ᱫᱚ ᱟᱹᱰᱤ ᱱᱟᱯᱟᱭᱚᱜᱼᱟ᱾ ᱦᱮᱸ, ᱱᱚᱣᱟ ᱠᱚ ᱱᱟᱦᱟᱜ ᱞᱟᱭᱤᱱ ᱵᱟᱭ ᱞᱟᱭᱤᱱ ᱢᱮᱱᱟᱜᱼᱟ, ᱚᱱᱟ ᱫᱚᱵᱚᱱ ᱤᱭᱟᱹᱭᱟᱵᱚᱱ᱾ ᱤᱱᱟᱹ ᱛᱟᱭᱚᱢ ᱱᱟᱦᱟᱜ ᱚᱱᱟ ᱯᱷᱮᱵᱽᱨᱩᱣᱟᱨᱤ ᱡᱟᱦᱟᱸ ᱦᱩᱭᱩᱜᱼᱟ, ᱯᱷᱮᱵᱽᱨᱩᱣᱟᱨᱤ ᱨᱮ ᱚᱱᱟ ᱫᱚ ᱟᱵᱚ ᱵᱤᱥᱚᱭ ᱛᱮ ᱰᱷᱮᱨ ᱢᱟᱱᱮ ᱛᱚᱛᱛᱷᱚ ᱠᱚ ᱤᱫᱤᱭᱟ᱾ ᱚᱱᱟᱨᱮ ᱟᱵᱚᱣᱟᱜ ᱧᱩᱛᱩᱢ ᱪᱮᱫ, ᱟᱵᱚ ᱯᱚᱨᱤᱵᱟᱨ ᱜᱷᱟᱨᱚᱸᱡᱽ ᱨᱮ ᱚᱠᱚᱭ ᱢᱩᱨᱩᱵᱤ ᱦᱚᱲ ᱢᱮᱱᱟᱭᱟ, ᱩᱱᱤ ᱫᱚ ᱠᱚᱲᱟ ᱠᱟᱱᱟᱭ ᱥᱮ ᱠᱩᱲᱤ ᱠᱟᱱᱟᱭ, ᱟᱵᱚᱣᱟᱜ ᱵᱚᱭᱚᱥ ᱪᱮᱫ ᱠᱟᱱᱟ᱾ ᱵᱚᱭᱚᱥ ᱡᱤᱱᱤᱥ ᱦᱩᱭᱩᱜ ᱠᱟᱱᱟ ᱟᱹᱰᱤ ᱢᱟᱨᱟᱝ ᱡᱤᱱᱤᱥ᱾ ᱟᱵᱚ ᱟᱹᱫᱤᱵᱟᱹᱥᱤ ᱦᱟᱲᱟᱢ ᱫᱩᱲᱩᱢᱚᱜ ᱠᱟᱱᱟ ᱵᱚᱱ, ᱵᱩᱡᱷᱟᱹᱣ? ᱟᱞᱮ ᱠᱷᱚᱱ ᱥᱮᱬᱟ ᱦᱚᱯᱚᱱ ᱵᱟᱵᱟ ᱛᱟᱠᱚ ᱩᱱᱠᱩ ᱢᱮᱱᱟᱜ ᱠᱚᱣᱟ, ᱩᱱᱠᱩ ᱵᱷᱚᱛᱟ ᱵᱟᱠᱚ ᱧᱟᱢᱮᱜᱼᱟ᱾ ᱤᱧᱟᱹᱜ 66, 66 ᱵᱚᱨᱥᱚ ᱦᱩᱭᱱᱟ, ᱩᱱᱠᱩᱣᱟᱜ 50 ᱵᱚᱨᱥᱚ ᱱᱤᱛᱚᱜ ᱢᱮᱱᱟᱜᱼᱟ᱾ ᱟᱞᱮ ᱟᱹᱛᱩ ᱨᱮ ᱩᱱᱤ ᱰᱮᱵᱚ ᱦᱚᱯᱚᱱ ᱵᱟ ᱢᱮᱱᱟᱭᱟ, ᱦᱮᱸ, ᱩᱱᱤ ᱫᱚ 50 ᱵᱚᱨᱥᱚ ᱜᱮ ᱦᱩᱭᱩᱜ ᱠᱟᱱᱟ, ᱩᱱᱤ ᱵᱟᱭ ᱵᱚᱫᱚᱞ ᱫᱟᱲᱮᱭᱟᱜ ᱠᱟᱱᱟ, ᱥᱠᱩᱞ ᱦᱚᱸ ᱵᱟᱭ ᱪᱟᱞᱟᱣ ᱟᱠᱟᱱᱟ᱾ ᱩᱱ ᱡᱚᱦᱚᱜ ᱱᱩᱠᱩ BLO ᱠᱚ ᱡᱟᱦᱟᱸᱭ ᱢᱟᱥᱴᱟᱨ ᱠᱟᱱᱟ ᱠᱚ, ᱩᱱᱠᱩ ᱦᱤᱡᱩᱜ ᱟᱠᱚ ᱟᱵᱚ ᱞᱮᱠᱷᱟ ᱡᱚᱠᱷᱟ ᱱᱟᱦᱟᱜ, ᱚᱱᱟ ᱵᱷᱳᱴᱟᱨ ᱛᱮᱭᱟᱨ ᱡᱚᱠᱷᱟ ᱦᱚᱸ ᱩᱱ ᱡᱚᱦᱚᱜ ᱠᱚ ᱦᱤᱡᱩᱜ ᱟᱠᱚ᱾ ᱟᱫᱚ ᱠᱩᱠᱞᱤ ᱨᱮ ᱱᱩᱭᱟᱜ ᱵᱚᱭᱚᱥ ᱫᱚ ᱛᱤᱱᱟᱹᱜ? ᱟᱫᱚ ᱞᱟᱹᱭ ᱢᱮ, ᱵᱟᱭ ᱚᱞ ᱟᱠᱟᱫᱼᱟ, ᱥᱟᱨᱴᱤᱯᱷᱤᱠᱮᱴ ᱵᱟᱭ ᱩᱰᱩᱠ ᱫᱟᱲᱮᱭᱟᱜᱼᱟ ᱥᱠᱩᱞ ᱨᱮ ᱮᱢᱟ᱾ ᱟᱫᱚ ᱠᱚᱭᱚᱜ ᱵᱟᱲᱟ ᱠᱮᱫᱮᱭᱟᱵᱚᱱ, ᱦᱮᱸ, ᱱᱩᱭ ᱫᱚ ᱠᱚᱲᱟ ᱜᱮᱭᱟᱭ, ᱦᱮᱸ, 30 ᱵᱚᱨᱥᱚ ᱚᱞ ᱠᱟᱭ ᱯᱮ, 40 ᱵᱚᱨᱥᱚ ᱚᱞ ᱠᱟᱭ ᱯᱮ, ᱦᱳᱭᱛᱳ 50, 55 ᱦᱩᱭᱩᱜ ᱛᱟᱭᱟ᱾ ᱟᱫᱚ ᱤᱱᱟᱹ ᱯᱷᱚᱲᱚ ᱨᱮ ᱪᱮᱫ ᱦᱩᱭᱩᱜᱼᱟ? ᱱᱩᱭ ᱢᱟ ᱪᱟᱹᱠᱨᱤ ᱢᱟ ᱵᱟᱭ ᱧᱟᱢᱟ, ᱠᱤᱱᱛᱩ ᱱᱩᱭ ᱫᱚ ᱵᱷᱚᱛᱟ ᱠᱚ ᱧᱟᱢ ᱫᱟᱲᱮᱭᱟᱜᱼᱟ, ᱚᱱᱟ 60 ᱵᱚᱨᱥᱚ ᱦᱩᱭᱩᱜ ᱠᱷᱟᱱ ᱫᱚ ᱴᱷᱤᱠ ᱥᱟᱺᱦᱤᱡ ᱮ ᱚᱞ ᱞᱮᱠᱷᱟᱱ ᱵᱷᱚᱛᱟ ᱦᱚᱸ ᱵᱟᱭ ᱧᱟᱢᱮᱜᱼᱟ᱾ ᱛᱮᱬᱩ ᱟᱵᱚ ᱡᱚᱛᱚ ᱦᱚᱲ ᱚᱠᱚᱭ ᱠᱚ ᱵᱚᱭᱚᱥ ᱚᱠᱟ ᱞᱮᱠᱟ ᱢᱮᱱᱟᱜ, ᱟᱠᱚ ᱠᱷᱚᱱ ᱦᱩᱰᱤᱧ ᱠᱚᱠᱚ ᱧᱟᱢᱮᱜᱼᱟ, ᱦᱩᱰᱤᱧ ᱵᱚᱭᱦᱟᱭ ᱧᱟᱢᱮᱜᱼᱟ, ᱢᱟᱨᱟᱝ ᱵᱚᱭᱦᱟ ᱫᱚ ᱵᱟᱭ ᱧᱟᱢᱮᱜᱼᱟ, ᱟᱡ ᱦᱚᱯᱚᱱ ᱵᱟ ᱵᱟᱭ ᱧᱟᱢᱮᱜᱼᱟ, ᱚᱱᱟ ᱫᱚ ᱵᱷᱩᱞ ᱟᱵᱚᱣᱟᱜ, ᱟᱵᱚ ᱵᱟᱵᱚᱱ ᱠᱚᱨᱟᱣ ᱫᱟᱲᱮᱭᱟᱜ ᱠᱟᱱᱟ᱾ ᱱᱚᱣᱟ ᱢᱤᱫᱴᱤᱡ ᱥᱩᱡᱳᱜᱽ ᱢᱮᱱᱟᱜᱼᱟ, ᱵᱚᱭᱚᱥ ᱦᱚᱸᱵᱚᱱ ᱵᱚᱫᱚᱞ ᱫᱟᱲᱮᱭᱟᱜᱼᱟ᱾ ᱤᱱᱟᱹ ᱥᱟᱶᱛᱮ ᱡᱟᱦᱟᱸ ᱨᱚᱜᱷᱩᱯᱚᱛᱤ ᱞᱟᱹᱭ ᱠᱮᱜᱼᱟ, 23ᱴᱟ ᱡᱟᱦᱟᱸ ᱢᱮᱱᱟᱜᱼᱟ, ᱚᱱᱟ ᱠᱩᱠᱞᱤ ᱨᱮᱫᱚ ᱟᱵᱚᱣᱟᱜ ᱵᱷᱟᱥᱟ ᱠᱩᱠᱞᱤ ᱵᱟᱹᱱᱩᱜ ᱟᱹᱱᱤᱡ, ᱵᱩᱡᱷᱟᱹᱣ? ᱛᱟᱨᱯᱚᱨᱮ ᱟᱵᱚᱣᱟᱜ ᱡᱟᱹᱛᱤ ᱦᱚᱸ ᱵᱟᱹᱱᱩᱜ ᱟᱹᱱᱤᱡ᱾ ᱠᱷᱟᱹᱞᱤ ST ᱠᱟᱱᱟ ᱥᱮ ᱵᱟᱝᱟ, SC ᱠᱟᱱᱟ ᱥᱮ ᱵᱟᱝᱟ, ᱚᱱᱟ ᱜᱮ ᱢᱮᱱᱟᱜᱼᱟ᱾ ᱪᱤᱞᱤ ᱡᱟᱹᱛᱤ ᱦᱚᱲ ᱠᱟᱱᱟ ᱵᱚᱱ, ᱢᱟᱱᱮ ᱥᱟᱱᱛᱟᱲ, ᱞᱟᱲᱠᱟ, ᱢᱩᱱᱰᱟᱹ, ᱵᱟᱹᱛᱷᱩᱲᱤ, ᱵᱷᱩᱭᱟᱹ ᱥᱮ ᱟᱨ ᱵᱟᱠᱷᱟᱱ ᱡᱟᱦᱟᱸᱭ ᱠᱚ, ᱚᱱᱟ ᱫᱚ ᱵᱟᱠᱚ ᱠᱩᱞᱤ ᱟᱠᱟᱫ ᱱᱚᱣᱟ 33 ᱴᱤ ᱨᱮᱫᱚ, ᱵᱩᱡᱷᱟᱹᱣ? ᱚᱱᱟ ᱥᱟᱶᱛᱮ ᱟᱯᱮᱭᱟᱜ ᱫᱷᱚᱨᱚᱢ ᱫᱚ ᱪᱮᱫ ᱠᱟᱱᱟ? ᱦᱮᱸ, ᱫᱷᱚᱨᱚᱢ ᱤᱫᱤ ᱠᱟᱛᱮ ᱵᱚᱱ ᱠᱟᱹᱢᱤ ᱠᱟᱱᱟ ᱥᱮ᱾ ᱥᱟᱱᱛᱟᱲ ᱠᱚᱣᱟᱜ ᱫᱷᱚᱨᱚᱢ ᱢᱤᱫ ᱨᱚᱠᱚᱢ, ᱞᱟᱲᱠᱟ ᱠᱚᱣᱟᱜ ᱢᱤᱫᱴᱮᱱ, ᱢᱩᱱᱰᱟᱹ ᱠᱚᱣᱟᱜ ᱩᱱᱠᱩ ᱡᱟᱦᱮᱨ ᱵᱚᱸᱜᱟ ᱢᱮᱱᱟᱜ ᱛᱟᱠᱚᱣᱟ, ᱥᱮ ᱵᱚᱰᱟᱢ ᱥᱮᱱᱴᱟᱨ ᱨᱮᱠᱚ ᱵᱚᱸᱜᱟᱭᱮᱫᱼᱟ ᱠᱚ᱾ ᱪᱤᱠᱟᱹᱛᱮ ᱫᱤᱠᱩ ᱠᱚ ᱵᱟᱠᱷᱨᱟ ᱫᱚ ᱯᱨᱚᱡᱮᱠᱴ ᱦᱤᱡᱩᱜ ᱠᱟᱱᱟ, ᱢᱚᱱᱫᱤᱨ ᱛᱟᱠᱚ ᱫᱮᱠᱷᱟᱣᱮᱫᱼᱟ᱾ ᱵᱤᱨ ᱵᱩᱨᱩ ᱜᱚᱴᱟ ᱡᱟᱦᱟᱸ ᱨᱮᱜᱮ ᱢᱚᱱᱫᱤᱨ ᱢᱮᱱᱟᱜᱼᱟ, ᱦᱚᱨ ᱫᱷᱟᱨᱮ ᱠᱚᱨᱮ ᱢᱚᱱᱫᱤᱨ ᱠᱚ ᱛᱮᱭᱟᱨᱮᱜᱼᱟ, ᱥᱚᱨᱠᱟᱨ ᱚᱱᱟ ᱞᱟᱹᱜᱤᱫ ᱮᱢᱚᱜ ᱠᱟᱱᱟ᱾ ᱟᱠᱚᱨᱮᱱ ᱡᱟᱛᱨᱤ ᱦᱟᱲᱟᱢ ᱫᱩᱲᱩᱢ ᱡᱟᱦᱟᱸᱭ, ᱢᱟᱱᱮ 70-80 ᱵᱚᱪᱷᱚᱨ, ᱩᱱᱠᱩ ᱠᱚ ᱛᱤᱨᱛᱷᱚ ᱞᱟᱹᱜᱤᱫ ᱜᱟᱹᱰᱤ ᱵᱷᱮᱡᱟᱭᱮᱫᱼᱟᱭ᱾ ᱦᱮᱸ, ᱠᱤᱱᱛᱩ ᱟᱵᱚ ᱛᱤᱱᱟᱹᱜ ᱦᱚᱲ ᱟᱹᱫᱤᱵᱟᱹᱥᱤ ᱵᱟᱠᱷᱨᱟ ᱛᱤᱨᱛᱷᱚ ᱦᱩᱭᱩᱜ ᱠᱟᱱᱟ, ᱜᱟᱹᱰᱤ ᱠᱚ ᱮᱢᱟ ᱵᱚ ᱠᱟᱱᱟ? ᱦᱮᱸ, ᱟᱵᱚ ᱚᱠᱟ ᱨᱮᱵᱚᱱ ᱵᱚᱸᱜᱟᱜ ᱠᱟᱱᱟ, ᱵᱩᱨᱩᱜ ᱠᱟᱱᱟ, ᱡᱟᱦᱮᱨ ᱛᱟᱵᱚ ᱦᱩᱭᱱᱟ, ᱵᱚᱰᱟᱢ ᱥᱮᱱᱴᱟᱨ ᱦᱩᱭᱱᱟ, ᱚᱱᱟ ᱪᱮᱫ ᱵᱟᱠᱷᱨᱟ ᱯᱩᱭᱥᱟᱹ ᱠᱚ ᱮᱢᱚᱜ ᱠᱟᱱᱟ? ᱩᱱᱠᱩ ᱦᱤᱥᱟᱹᱵ ᱨᱮᱜᱮ ᱵᱟᱹᱱᱩᱜ ᱟᱹᱱᱤᱡ᱾ ᱛᱤᱱᱟᱹᱜ ᱡᱟᱦᱮᱨ ᱢᱮᱱᱟᱜᱼᱟ, ᱚᱠᱟ ᱨᱮᱯᱮ ᱵᱚᱸᱜᱟᱜ ᱠᱟᱱᱟ, ᱪᱮᱫ ᱞᱮᱠᱟ ᱯᱮ ᱵᱚᱸᱜᱟᱜ ᱠᱟᱱᱟ, ᱟᱯᱮ ᱫᱚ, ᱟᱠᱚ ᱠᱚ ᱞᱟᱹᱭᱟ, ᱟᱯᱮ ᱫᱚ ᱡᱚᱛᱚ ᱦᱤᱱᱫᱩ ᱠᱟᱱᱟ ᱯᱮ᱾ ᱚᱱᱟ ᱯᱷᱚᱨᱢ ᱨᱮ ᱢᱮᱱᱟᱜᱼᱟ ᱪᱷᱚᱴᱤ, ᱦᱤᱱᱫᱩ ᱫᱷᱚᱨᱚᱢ ᱤᱫᱤ ᱠᱟᱛᱮ, ᱦᱤᱱᱫᱩ, ᱢᱩᱥᱚᱞᱢᱟᱱ, ᱠᱷᱨᱤᱥᱴᱤᱭᱟᱱ, ᱵᱳᱫᱷᱚ, ᱥᱤᱠᱷ ᱟᱨ ᱵᱟᱝᱠᱷᱟᱱ ᱯᱟᱹᱨᱥᱤ᱾ ᱤᱱᱟᱹᱜ ᱪᱷᱟᱰᱟ ᱠᱟᱛᱮ ᱚᱠᱚᱭ ᱵᱟᱹᱱᱩᱜ ᱠᱚᱣᱟ, ᱚᱠᱚᱭ ᱵᱟᱹᱱᱩᱜ ᱠᱚᱣᱟ᱾ ᱦᱮᱸ, ᱦᱤᱱᱫᱩ ᱫᱷᱚᱨᱚᱢ ᱨᱮᱭᱟᱜ ᱥᱚᱝᱜᱭᱟ ᱦᱩᱭᱩᱜ ᱠᱟᱱᱟ, ᱰᱮᱯᱷᱤᱱᱮᱥᱚᱱ ᱦᱩᱭᱩᱜ ᱠᱟᱱᱟ, ᱚᱠᱚᱭ ᱠᱚ ᱱᱚᱣᱟ ᱨᱮ ᱵᱟᱹᱱᱩᱜ ᱠᱚᱣᱟ, ᱩᱱᱠᱩ ᱫᱚ ᱦᱤᱱᱫᱩ ᱠᱟᱱᱟ ᱠᱚ᱾ ᱛᱟᱨ ᱢᱟᱱᱮ ᱟᱵᱚ ᱫᱚ ᱦᱤᱱᱫᱩ ᱠᱟᱱᱟ ᱵᱚᱱ᱾ ᱦᱤᱱᱫᱩ ᱨᱮᱫᱚ ᱡᱟᱹᱛᱤ ᱯᱨᱚᱛᱷᱟ ᱢᱮᱱᱟᱜᱼᱟ, ᱵᱟᱵᱲᱮ ᱢᱮᱱᱟᱜ ᱠᱚᱣᱟ, ᱠᱷᱮᱛᱨᱤ ᱢᱮᱱᱟᱜ ᱠᱚᱣᱟ, ᱵᱳᱭᱥᱚ ᱢᱮᱱᱟᱜ ᱠᱚᱣᱟ, ᱛᱟᱭᱚᱢ ᱨᱮ ᱥᱩᱫᱨᱚ ᱢᱮᱱᱟᱜ ᱠᱚᱣᱟ᱾ ᱟᱵᱚ ᱦᱚᱸ ᱵᱟᱵᱲᱮ ᱨᱮ ᱵᱟᱠᱚ ᱤᱫᱤ ᱵᱚᱣᱟ, ᱦᱮᱸ, ᱟᱵᱚ ᱠᱷᱮᱛᱨᱤ ᱨᱮᱦᱚᱸ ᱵᱟᱠᱚ ᱤᱫᱤ ᱵᱚᱣᱟ, ᱵᱳᱭᱥᱚ ᱨᱮᱦᱚᱸ, ᱵᱮᱯᱟᱨ ᱵᱟᱹᱱᱤᱡᱽ ᱨᱮᱦᱚᱸ ᱵᱟᱠᱚ ᱤᱫᱤ ᱵᱚᱣᱟ, ᱟᱵᱚ ᱞᱟᱛᱟᱨ ᱨᱮᱠᱚ ᱤᱫᱤ ᱵᱚᱣᱟ ᱥᱩᱫᱨᱚ᱾ ᱚᱱᱟ ᱠᱷᱚᱱ ᱟᱨ ᱵᱟᱠᱷᱟᱱ ᱯᱚᱧᱪᱚᱢ ᱵᱷᱟᱜᱽ ᱨᱮᱱᱟᱜ ᱟᱨ ᱠᱚ ᱛᱮᱭᱟᱨᱟ ᱚᱱᱟᱨᱮ᱾ ᱛᱚ ᱟᱵᱚᱣᱟᱜ ᱵᱷᱟᱜᱽ ᱫᱚ ᱚᱠᱟ, ᱟᱵᱚᱣᱟᱜ ᱢᱟᱱᱮ ᱱᱤᱡᱮᱨᱟᱜ ᱯᱚᱨᱤᱪᱚᱭ ᱫᱚ ᱵᱟᱹᱱᱩᱜ ᱟᱹᱱᱤᱡ᱾ ᱛᱮᱬᱩ ᱥᱚᱝᱵᱤᱫᱷᱟᱱ ᱨᱮ ᱢᱮᱱᱮᱜᱼᱟᱭ, ᱡᱮᱦᱮᱛᱩ ᱵᱷᱟᱨᱚᱛ ᱫᱤᱥᱚᱢ ᱨᱮ ᱟᱹᱰᱤᱜᱟᱱ ᱟᱹᱫᱤᱵᱟᱹᱥᱤ ᱢᱮᱱᱟᱜ ᱠᱚᱣᱟ, ᱩᱱᱠᱩ ᱜᱮ ᱮᱛᱚᱦᱚᱵ ᱠᱷᱚᱱ ᱱᱚᱰᱮ ᱠᱚ ᱛᱟᱦᱮᱸ ᱠᱟᱱᱟ᱾ ᱥᱚᱝᱵᱤᱫᱷᱟᱱ ᱨᱮ ᱢᱮᱱᱟᱜᱼᱟ, ᱩᱱᱠᱩ ᱫᱚ ᱦᱤᱱᱫᱩᱣᱟᱜ ᱡᱟᱦᱟᱸ ᱯᱚᱫᱽᱫᱷᱚᱛᱤ ᱛᱟᱠᱚ ᱢᱮᱱᱟᱜᱼᱟ, ᱯᱟᱨᱥᱚᱱᱟᱞ ᱞᱚ ᱛᱟᱠᱚ ᱢᱮᱱᱟᱜᱼᱟ, ᱥᱮ ᱵᱟᱠᱷᱟᱱ ᱵᱟᱯᱞᱟ ᱵᱤᱦᱟ, ᱟᱨ ᱵᱟᱠᱷᱟᱱ ᱱᱚᱜᱼᱚᱭ ᱟᱵᱚᱣᱟᱜ ᱵᱟᱹᱫᱽ ᱵᱟᱹᱭᱦᱟᱹᱲ ᱢᱮᱱᱟᱜᱼᱟ, ᱟᱵᱚ ᱡᱟᱦᱟᱸᱭ ᱫᱚ ᱯᱩᱨᱵᱚ ᱯᱩᱨᱩᱥᱚᱣᱟᱜ, ᱩᱱᱠᱩ ᱠᱚ ᱪᱮᱫ ᱞᱮᱠᱟᱨᱮ ᱟᱠᱚᱨᱮᱱ ᱜᱤᱫᱽᱨᱟᱹ ᱯᱤᱫᱽᱨᱟᱹ ᱴᱷᱮᱱ ᱯᱟᱥᱚᱱᱚᱜᱼᱟ, ᱚᱱᱟ ᱨᱮ ᱵᱷᱟᱹᱜᱤᱫᱟᱹᱨᱤ ᱪᱮᱫ ᱦᱩᱭᱩᱜᱼᱟ, ᱚᱱᱟ ᱫᱚ ᱦᱤᱱᱫᱩᱣᱟᱜ ᱡᱟᱦᱟᱸ ᱢᱮᱱᱟᱜᱼᱟ, ᱚᱱᱟ ᱫᱚ ᱟᱹᱫᱤᱵᱟᱹᱥᱤ ᱴᱷᱮᱱ ᱫᱚ ᱵᱟᱭ ᱞᱟᱹᱜᱩᱜᱼᱟ᱾ ᱟᱹᱫᱤᱵᱟᱹᱥᱤ ᱠᱚᱫᱚ ᱵᱷᱮᱜᱟᱨ ᱯᱚᱨᱚᱢᱯᱚᱨᱟ ᱢᱮᱱᱟᱜᱼᱟ, ᱦᱮᱸ, ᱨᱟᱭᱨᱤᱛ ᱢᱮᱱᱟᱜᱼᱟ, ᱱᱤᱛᱤ ᱢᱮᱱᱟᱜᱼᱟ, ᱟᱨ ᱩᱱᱠᱩᱣᱟᱜ ᱫᱷᱚᱨᱚᱢ ᱵᱷᱮᱜᱟᱨ ᱜᱮᱭᱟ᱾ ᱩᱱᱠᱩ ᱫᱚ ᱵᱷᱮᱜᱟᱨ ᱛᱮᱜᱮ ᱟᱠᱚ ᱞᱮᱠᱟ ᱩᱱᱠᱩ ᱫᱚᱠᱚ ᱛᱟᱦᱮᱱᱟ᱾ ᱚᱸᱰᱮ ᱫᱚ ᱠᱳᱨᱴ ᱦᱚᱸ ᱚᱱᱟ ᱫᱚ ᱥᱩᱯᱨᱤᱢ ᱠᱳᱨᱴ ᱦᱚᱸᱭ ᱞᱟᱹᱭ ᱠᱟᱜᱼᱟ, ᱦᱟᱭ ᱠᱳᱨᱴ ᱦᱚᱸᱭ ᱞᱟᱹᱭ ᱠᱟᱜᱼᱟ, ᱟᱨ ᱞᱳᱣᱟᱨ ᱠᱳᱨᱴ ᱦᱚᱸ ᱡᱚᱛᱚ ᱠᱚ ᱞᱟᱹᱭ ᱠᱟᱜᱼᱟ ᱡᱮ ᱟᱹᱫᱤᱵᱟᱹᱥᱤ ᱫᱚ ᱟᱹᱫᱤᱵᱟᱹᱥᱤ ᱞᱮᱠᱟ ᱠᱚ ᱛᱟᱦᱮᱱᱟ᱾ ᱵᱩᱡᱷᱟᱹᱣ? ᱥᱩᱯᱨᱤᱢ ᱠᱳᱨᱴ ᱦᱚᱸᱭ ᱞᱟᱹᱭ ᱠᱟᱜᱼᱟ᱾ ᱛᱮᱬᱩ ᱱᱤᱛᱚᱜ, ᱦᱳᱭ᱾ ᱥᱩᱯᱨᱤᱢ ᱠᱳᱨᱴ ᱮ ᱚᱨᱰᱟᱨ ᱟᱠᱟᱫ ᱟᱹᱫᱤᱵᱟᱹᱥᱤ ᱢᱟᱱᱮ ᱦᱤᱱᱫᱩ᱾ ᱟᱹᱫᱤᱵᱟᱹᱥᱤ ᱫᱚ ᱦᱤᱱᱫᱩ ᱫᱚ ᱵᱟᱝ ᱠᱟᱱᱟ ᱠᱚ᱾ ᱚᱱᱟ ᱥᱩᱯᱨᱤᱢ ᱠᱳᱨᱴ ᱨᱤᱱ ᱢᱟᱨᱟᱝ ᱡᱚᱡᱽ, ᱦᱮᱸ, ᱩᱱᱤ ᱞᱟᱹᱭ ᱠᱟᱜᱼᱟᱭ ᱟᱨ ᱡᱚᱛᱚ ᱦᱚᱲ ᱠᱚ ᱵᱟᱛᱟᱣᱮᱫᱼᱟ ᱠᱚ᱾ ᱡᱩᱫᱤ ᱟᱨ ᱵᱟᱦᱟ ᱵᱟᱯᱞᱟ ᱵᱷᱤᱛᱨᱤ ᱨᱮ ᱟᱵᱚ ᱡᱩᱫᱤ ᱛᱟᱯᱟᱢ ᱠᱷᱟᱹᱯᱟᱹᱨᱤ ᱦᱩᱭᱩᱜᱼᱟ, ᱪᱮᱫ ᱞᱮᱠᱟᱨᱮ ᱵᱟᱯᱟᱠ ᱦᱩᱭᱩᱜᱼᱟ, ᱛᱤᱱᱟᱹᱜ ᱦᱚᱲ ᱟᱹᱫᱤᱵᱟᱹᱥᱤ ᱠᱚ ᱵᱟᱯᱞᱟ ᱫᱟᱲᱮᱭᱟᱜᱼᱟ, ᱵᱟᱠᱚ ᱵᱟᱯᱞᱟ ᱫᱟᱲᱮᱭᱟᱜᱼᱟ, ᱚᱱᱟ ᱨᱮᱫᱚ ᱥᱩᱯᱨᱤᱢ ᱠᱳᱨᱴ ᱫᱚ ᱵᱟᱭ ᱞᱟᱹᱭᱟ ᱪᱮᱫ ᱦᱚᱸ᱾ ᱩᱱᱤ ᱵᱟᱰᱟᱭᱟ ᱟᱹᱫᱤᱵᱟᱹᱥᱤ ᱫᱚ ᱟᱫᱚ ᱠᱚ ᱟᱹᱫᱤᱵᱟᱹᱥᱤ ᱞᱮᱠᱟ ᱠᱚ ᱵᱟᱯᱞᱟᱜ ᱟᱠᱚ᱾ ᱟᱹᱫᱤᱵᱟᱹᱥᱤ ᱢᱤᱫᱴᱮᱱ ᱵᱟᱯᱞᱟᱭᱮᱱ, ᱵᱟᱨᱭᱟ ᱵᱟᱯᱞᱟᱭᱮᱱ, ᱯᱮᱭᱟᱭ ᱵᱟᱯᱞᱟᱭᱮᱱ, ᱯᱩᱱᱭᱟᱭ ᱵᱟᱯᱞᱟᱭᱮᱱ, ᱪᱮᱫ ᱞᱮᱠᱟ ᱟᱠᱚᱣᱟᱜ ᱯᱚᱫᱽᱫᱷᱚᱛᱤ ᱢᱮᱱᱟᱜᱼᱟ, ᱥᱚᱢᱟᱡᱽ ᱪᱮᱫ ᱞᱮᱠᱟ, ᱟᱠᱚᱣᱟᱜ ᱥᱚᱢᱟᱡᱽ ᱪᱮᱫ ᱞᱮᱠᱟᱭ ᱵᱟᱛᱟᱣ ᱠᱟᱜᱼᱟ, ᱢᱟᱱᱟᱣ ᱠᱟᱜᱼᱟ, ᱚᱱᱠᱟ ᱜᱮ ᱦᱩᱭᱩᱜᱼᱟ᱾ ᱟᱞᱮ ᱫᱚ ᱚᱱᱟ ᱫᱚ ᱵᱟᱞᱮ ᱞᱟᱹᱭ ᱫᱟᱲᱮᱭᱟᱜᱼᱟ᱾ ᱦᱮᱸ, ᱚᱱᱟᱛᱮ ᱩᱱᱠᱩ ᱦᱚᱸᱠᱚ ᱵᱩᱡᱷᱟᱹᱣᱮᱫ ᱜᱮᱭᱟ, ᱠᱤᱱᱛᱩ ᱟᱵᱚ ᱵᱩᱡᱷᱟᱹᱣ ᱫᱚᱨᱠᱟᱨ, ᱟᱵᱚᱣᱟᱜ ᱥᱚᱝᱵᱤᱫᱷᱟᱱ ᱨᱮ ᱪᱮᱫ ᱚᱫᱷᱤᱠᱟᱨ ᱢᱮᱱᱟᱜᱼᱟ, ᱥᱩᱯᱨᱤᱢ ᱠᱳᱨᱴ ᱪᱮᱫ ᱮ ᱢᱮᱛᱟ ᱵᱚ ᱠᱟᱱᱟ, ᱚᱱᱟ ᱟᱵᱚ ᱵᱩᱡᱷᱟᱹᱣ ᱠᱟᱛᱮ ᱚᱱᱟ ᱫᱚ ᱠᱟᱹᱴᱤᱡ ᱟᱵᱚ ᱮᱠᱚᱛᱟ ᱦᱤᱡᱩᱜ ᱫᱚᱨᱠᱟᱨ᱾ ᱟᱨ ᱱᱚᱣᱟ ᱯᱷᱤᱯᱛᱷ ᱥᱤᱰᱩᱞ ᱠᱟᱛᱷᱟ ᱡᱟᱦᱟᱸᱧ ᱞᱟᱹᱭ ᱠᱮᱜᱼᱟ, ᱯᱚᱧᱪᱚᱢ ᱚᱱᱩᱥᱩᱪᱤ, ᱡᱟᱦᱟᱸ ᱟᱵᱚ ᱱᱤᱲᱚᱜᱤᱨᱤ ᱯᱚᱧᱪᱚᱢ ᱚᱱᱩᱥᱩᱪᱤ ᱤᱫᱤ ᱠᱟᱛᱮ ITDA ᱛᱟᱵᱚ ᱩᱱᱱᱚᱭᱚᱱ ᱯᱚᱨᱤᱥᱚᱫᱽ ᱦᱚᱸ ᱠᱚ ᱜᱚᱴᱷᱚᱱ ᱞᱮᱜᱼᱟ ᱠᱚ᱾ ᱦᱟᱱᱟ ᱢᱟᱲᱟᱝ ᱥᱚᱨᱠᱟᱨᱮ ᱤᱭᱟᱹ ᱞᱮᱜᱼᱟ, ᱛᱟᱨᱯᱚᱨᱮ 2 ᱵᱚᱨᱥᱚ ᱩᱱᱠᱩ ᱱᱟᱣᱟ ᱥᱚᱨᱠᱟᱨ ᱦᱮᱡ ᱠᱟᱛᱮ ᱠᱚ ᱨᱟᱹᱯᱩᱫ ᱞᱮᱜᱼᱟ, ᱟᱨᱦᱚᱸ ᱦᱚᱞᱟ ᱢᱟᱦᱫᱮᱨ ᱚᱱᱟ ᱠᱚ ᱵᱮᱱᱟᱣ ᱨᱩᱣᱟᱹᱲ ᱟᱠᱟᱫ ᱜᱮᱭᱟ᱾ ᱦᱮᱸ, ᱥᱚᱛᱚᱱᱛᱨᱚ ᱩᱱᱱᱚᱭᱚᱱ ᱯᱚᱨᱤᱥᱚᱫᱽ, ᱟᱵᱚ ᱵᱤᱯᱤᱱ ᱢᱟᱨᱟᱱᱰᱤ ᱢᱮᱱᱛᱮ ᱱᱚᱣᱟ ᱨᱮᱢᱩᱬᱟ ᱯᱟᱦᱴᱟ ᱨᱮᱱ ᱟᱵᱚ ᱵᱟᱞᱮᱥᱚᱨ ᱵᱟᱠᱷᱨᱟ ᱢᱮᱱᱟᱭᱟ, ᱟᱨ ᱟᱵᱚ ᱱᱚᱰᱮ ᱡᱷᱚᱨᱚᱱᱟ ᱥᱤᱝ ᱡᱟᱦᱟᱸᱭ ᱢᱟᱲᱟᱝ ᱪᱮᱭᱟᱨᱢᱮᱱ ᱮ ᱛᱟᱦᱮᱸ ᱠᱟᱱᱟ ᱵᱞᱚᱠ ᱨᱮ, ᱩᱱᱤ ᱵᱷᱟᱭᱤᱥ ᱪᱮᱭᱟᱨᱢᱮᱱ ᱢᱮᱱᱟᱭᱟ᱾ ᱡᱟᱭᱦᱳᱠ, ᱩᱱᱠᱩ ᱠᱚᱦᱚᱸ ᱵᱟᱰᱟᱭᱮᱫ ᱜᱮᱭᱟ ᱱᱤᱭᱟᱹ ᱫᱷᱟᱣ ᱱᱩᱭ ᱥᱚᱨᱠᱟᱨ ᱦᱚᱸ ᱡᱮ ᱱᱚᱰᱮ ᱱᱤᱲᱚᱜᱤᱨᱤ ᱨᱮ ᱥᱮ ᱵᱟᱞᱮᱥᱚᱨ ᱨᱮᱦᱚᱸ ᱟᱹᱫᱤᱵᱟᱹᱥᱤ ᱰᱷᱮᱨ ᱜᱮ ᱢᱮᱱᱟᱜ ᱠᱚᱣᱟ᱾ ᱡᱮᱦᱮᱛᱩ ᱟᱵᱚ ᱱᱤᱲᱚᱜᱤᱨᱤ ᱫᱚ ᱰᱷᱮᱨ ᱵᱚᱱ ᱛᱟᱦᱮᱸ ᱠᱟᱱᱟ, ᱚᱱᱟᱛᱮ ᱤᱧ ᱡᱮᱛᱮ ᱪᱮᱭᱟᱨᱢᱮᱱ ᱤᱧ ᱛᱟᱦᱮᱸ ᱠᱟᱱᱟ, ᱟᱵᱚ ᱱᱤᱲᱚᱜᱤᱨᱤ ᱵᱟᱠᱷᱨᱟ ᱫᱚ ᱟᱵᱚ ᱫᱚ ᱢᱟᱱᱮ 1.5 ᱠᱳᱴᱤ ᱯᱨᱚᱡᱮᱠᱴ ᱦᱤᱡᱩᱜ ᱠᱟᱱ ᱛᱟᱦᱮᱸᱫ, ᱟᱨ ᱚᱱᱟ ᱨᱮᱭᱟᱜ ᱚᱫᱷᱟ ᱚᱱᱟ ᱫᱚ ᱡᱚᱲᱮᱥᱚᱨ ᱵᱞᱚᱠ ᱪᱟᱞᱟᱜ ᱠᱟᱱ ᱛᱟᱦᱮᱸᱫ, ᱪᱤᱠᱟᱹᱛᱮ ᱡᱚᱲᱮᱥᱚᱨ ᱦᱚᱸ ᱟᱨ ᱠᱤᱪᱷᱩ ᱟᱹᱫᱤᱵᱟᱹᱥᱤ ᱢᱮᱱᱟᱜ ᱠᱚᱣᱟ, 30,000 ᱠᱷᱚᱱ ᱠᱟᱹᱴᱤᱡ ᱪᱮᱛᱟᱱ, 30,000 ᱴᱷᱮᱱ ᱠᱚᱴ ᱚᱯᱷ ᱞᱮᱫᱼᱟ ᱠᱚ᱾ ᱠᱤᱱᱛᱩ ᱚᱱᱟ ᱪᱷᱟᱰᱟ ᱳᱯᱚᱫᱟ ᱨᱮᱦᱚᱸ ᱟᱵᱚ ᱟᱹᱫᱤᱵᱟᱹᱥᱤ ᱢᱮᱱᱟᱜ ᱠᱚᱣᱟ ᱵᱩᱨᱩ ᱫᱷᱟᱨᱮ ᱫᱷᱟᱨᱮ ᱛᱮ᱾ ᱦᱮᱸ, ᱩᱱᱠᱩ ᱫᱚ ᱪᱟᱥᱵᱟᱥ ᱮᱫᱟ ᱠᱚ, ᱚᱲᱟᱜ ᱠᱚ ᱪᱟᱞᱟᱜ ᱛᱮᱭᱟᱨ ᱠᱟᱛᱮ ᱢᱮᱱᱟᱜ ᱠᱚᱣᱟ᱾ ᱢᱮᱱᱠᱷᱟᱱ ᱫᱩᱠ ᱨᱮᱭᱟᱜ ᱠᱟᱛᱷᱟ, ᱩᱱᱠᱩ ᱥᱟᱞᱟᱜ ᱤᱧ ᱨᱚᱯᱚᱲ ᱟᱠᱟᱱᱟ ᱡᱮ ᱩᱱᱠᱩ ᱫᱚ ᱠᱷᱟᱹᱞᱤ ᱵᱷᱳᱴᱚᱨ ᱛᱟᱠᱚ ᱢᱮᱱᱟᱜᱼᱟ᱾ ᱵᱷᱳᱴᱚᱨ ᱪᱮᱫᱟᱜ? ᱵᱷᱳᱴ ᱵᱚᱱ ᱮᱢᱟ, ᱩᱱ ᱡᱚᱦᱚᱜ ᱩᱱᱠᱩ ᱵᱷᱩᱞᱟᱹᱣ ᱠᱟᱛᱮ ᱟᱵᱚ ᱵᱚᱱ ᱫᱟᱲᱮᱭᱟᱜᱼᱟ᱾ ᱢᱮᱱᱠᱷᱟᱱ ᱩᱱᱠᱩ ᱟᱫᱷᱟᱨ ᱵᱟᱹᱱᱩᱜ ᱛᱟᱠᱚᱣᱟ, ᱦᱮᱸ, ᱨᱮᱥᱚᱱ ᱠᱟᱨᱰ ᱵᱟᱹᱱᱩᱜ ᱛᱟᱠᱚᱣᱟ, ᱥᱮ ᱱᱚᱣᱟ ᱡᱚᱝᱜᱚᱞ ᱡᱚᱢᱤ ᱯᱚᱴᱟ ᱦᱚᱸ ᱵᱟᱹᱱᱩᱜ ᱛᱟᱠᱚᱣᱟ, ᱚᱲᱟᱜ ᱦᱚᱸ ᱵᱟᱹᱱᱩᱜ ᱛᱟᱠᱚᱣᱟ᱾ ᱩᱱᱠᱩ ᱫᱚ ᱚᱠᱚᱭ ᱢᱟᱦᱟᱡᱚᱱᱟᱜ ᱵᱟᱹᱫᱽ ᱢᱟᱹᱞᱤᱠᱟᱜ ᱡᱟᱭᱜᱟ ᱥᱤ ᱥᱤ ᱛᱮ ᱚᱸᱰᱮ ᱠᱚ ᱵᱟᱥᱟ ᱟᱠᱟᱱᱟ, ᱩᱱᱠᱩᱣᱟᱜ ᱰᱟᱹᱦᱤ ᱨᱮ ᱢᱮᱱᱟᱜ ᱠᱚᱣᱟ᱾ ᱩᱱᱠᱩᱣᱟᱜ ᱫᱚ ᱚᱫᱷᱤᱠᱟᱨ ᱩᱠᱩᱨᱤᱡ ᱛᱟᱠᱚ? ᱩᱱᱠᱩ ᱫᱚ ᱪᱮᱫ ᱱᱚᱣᱟ ᱵᱷᱟᱨᱚᱛ ᱫᱤᱥᱚᱢ ᱨᱮᱱ ᱦᱚᱲ ᱵᱟᱝ ᱠᱟᱱᱟ ᱠᱚ? ᱦᱮᱸ, ᱚᱸᱰᱮ ᱡᱮᱦᱮᱛᱩ ᱧᱮᱞ ᱜᱮᱭᱟ, ᱤᱧ ᱢᱮᱛᱟᱫ ᱠᱚ ᱛᱟᱦᱮᱸᱫ, ᱱᱚᱣᱟ ᱦᱚᱸ ᱚᱱᱟᱨᱮ ᱢᱮᱥᱟᱭ ᱯᱮ᱾ ᱦᱮᱸ, ᱩᱱ ᱡᱚᱦᱚᱜ ᱠᱤᱱᱛᱩ ᱦᱤᱥᱟᱹᱵ ᱠᱟᱛᱮᱧ ᱧᱮᱞ ᱵᱟᱲᱟ ᱠᱮᱭᱟ, ᱟᱵᱚ ᱟᱹᱫᱤᱵᱟᱹᱥᱤ ᱟᱠᱚ ᱡᱟᱦᱟᱸᱭ ᱱᱚᱜᱼᱚᱭ ᱠᱚ ᱞᱮᱠᱷᱟ ᱟᱠᱟᱫ ᱵᱚᱣᱟ, ᱧᱮᱞ ᱵᱟᱲᱟ ᱠᱟᱛᱮᱧ 16 ᱥᱮ 17 ᱦᱟᱡᱟᱨ ᱜᱟᱱ ᱟᱹᱫᱤᱵᱟᱹᱥᱤ ᱜᱮ ᱢᱮᱱᱟᱜ ᱠᱚᱣᱟ᱾ ᱩᱱᱠᱩ ᱢᱤᱫᱴᱤᱡ ᱠᱚᱴ ᱚᱯᱷ ᱠᱚ ᱫᱚᱦᱚ ᱞᱮᱜᱼᱟ, 30,000 ᱪᱮᱛᱟᱱ ᱨᱮ ᱡᱟᱦᱟᱸ ᱨᱮ ᱟᱹᱫᱤᱵᱟᱹᱥᱤ ᱢᱮᱱᱟᱜ ᱠᱚᱣᱟ, ᱩᱱᱠᱩ ᱵᱟᱠᱷᱨᱟ ᱛᱮ SDC ᱛᱮᱭᱟᱨᱚᱜᱼᱟ᱾ ᱚᱱᱟᱛᱮ ᱟᱵᱚ ᱫᱚ ᱡᱚᱲᱮᱥᱚᱨ ᱟᱨ ᱱᱤᱲᱚᱜᱤᱨᱤ ᱵᱟᱠᱷᱨᱟ ᱠᱚ ᱛᱮᱭᱟᱨ ᱟᱠᱟᱫᱼᱟ᱾ ᱛᱮᱬᱩ ᱚᱱᱟ ᱤᱫᱤ ᱠᱟᱛᱮ ᱟᱵᱚ ᱱᱤᱛᱚᱜ ᱵᱚᱱ ᱞᱟᱹᱭᱚᱜᱼᱟ ᱡᱮ ᱟᱵᱚ ᱫᱚ ᱛᱤᱱᱟᱹᱜ ᱟᱹᱫᱤᱵᱟᱹᱥᱤ ᱢᱮᱱᱟᱜ ᱵᱚᱣᱟ, ᱛᱤᱱᱟᱹᱜ ᱦᱚᱲ ᱢᱮᱱᱟᱜ ᱵᱚᱣᱟ, ᱚᱱᱟ ᱫᱚ ᱱᱤᱦᱟᱹᱛᱤ ᱞᱟᱹᱭ ᱫᱚᱨᱠᱟᱨ᱾ ᱟᱨ ᱱᱟᱦᱟᱜ ᱚᱱᱟ ᱯᱷᱮᱵᱽᱨᱩᱣᱟᱨᱤ ᱠᱷᱚᱱ ᱡᱟᱦᱟᱱᱟᱜ ᱦᱩᱭᱩᱜᱼᱟ, ᱦᱮᱸ, ᱩᱱ ᱡᱚᱦᱚᱜ ᱱᱟᱦᱟᱜ ᱟᱵᱚᱣᱟᱜ ᱧᱩᱛᱩᱢ, ᱵᱟᱵᱟ ᱧᱩᱛᱩᱢ, ᱛᱟᱨᱯᱚᱨᱮ ᱵᱚᱭᱚᱥ, ᱡᱟᱹᱛᱤ ᱯᱟᱹᱨᱤᱥ, ᱟᱵᱚ ᱡᱟᱹᱛᱤ ᱠᱷᱟᱱ ᱥᱟᱱᱛᱟᱲ ᱠᱟᱛᱷᱟᱧ ᱞᱟᱹᱭᱟ, ᱞᱟᱲᱠᱟ ᱢᱟ ᱱᱟᱦᱟᱜ ᱱᱩᱭ ᱥᱩᱨᱮᱱᱫᱨᱚ ᱢᱮᱱᱟᱭᱟ, ᱦᱟᱹᱱᱠᱩ ᱢᱩᱸᱰᱟᱹ ᱱᱟᱹᱭ ᱢᱮᱱᱟᱭᱟ, ᱞᱟᱹᱭᱟᱠᱚ ᱟᱵᱚ ᱫᱚ ᱡᱟᱹᱛᱤ ᱛᱟᱵᱚ ᱫᱚ ᱥᱟᱱᱛᱟᱲ᱾ ᱠᱩᱞᱤ ᱵᱚᱠᱷᱟᱱ ᱠᱚ, "ᱟᱯᱮᱭᱟᱜ ᱡᱟᱹᱛᱤ ᱪᱮᱫ?" "ᱟᱞᱮ ᱫᱚ ᱥᱟᱱᱛᱟᱲ᱾" "ᱵᱷᱟᱥᱟ ᱛᱟᱯᱮ ᱪᱮᱫ?" "ᱟᱞᱮ ᱫᱚ ᱥᱟᱱᱛᱟᱲᱤ᱾" ᱵᱩᱡᱷᱟᱹᱣ? ᱚᱸᱰᱮ ᱫᱚ ᱞᱟᱹᱭ ᱦᱩᱭᱩᱜᱼᱟ, ᱥᱟᱱᱛᱟᱲᱤ᱾ ᱟᱵᱚ ᱫᱚ ᱚᱱᱟ ᱚᱥᱴᱚᱢ ᱚᱱᱩᱪᱷᱮᱫ ᱥᱚᱝᱵᱤᱫᱷᱟᱱ ᱨᱮᱦᱚᱸ ᱟᱵᱚ ᱫᱚ ᱥᱟᱱᱛᱟᱲᱤ ᱵᱷᱟᱥᱟ ᱫᱚ ᱟᱯᱨᱩᱯ ᱠᱟᱛᱮ ᱢᱮᱱᱟᱜᱼᱟ, ᱵᱩᱡᱷᱟᱹᱣ? ᱟᱨ ᱫᱷᱚᱨᱚᱢ ᱠᱚ ᱠᱩᱞᱤ ᱵᱚᱠᱷᱟᱱ ᱫᱚᱵᱚᱱ ᱞᱟᱹᱭᱟ, "ᱟᱞᱮ ᱫᱚ ᱥᱟᱨᱱᱟ ᱫᱷᱚᱨᱚᱢ ᱦᱚᱲ ᱠᱟᱱᱟᱞᱮ᱾" ᱟᱵᱚ ᱱᱤᱛᱚᱜ ᱡᱟᱦᱟᱸ ᱫᱤᱥᱚᱢ ᱨᱮ ᱪᱟᱹᱞᱩ ᱟᱠᱟᱱᱟ, ᱠᱷᱚᱡᱽ ᱠᱟᱱᱟ ᱠᱚ ᱥᱚᱨᱠᱟᱨ ᱴᱷᱮᱱ ᱡᱮ ᱟᱞᱮ ᱫᱚ ᱱᱚᱣᱟ ᱯᱩᱱᱭᱟ ᱥᱮ ᱢᱚᱬᱮ ᱜᱚᱴᱟᱝ ᱫᱷᱚᱨᱚᱢ ᱡᱟᱦᱟᱸ ᱯᱮ ᱞᱟᱹᱭ ᱜᱮᱭᱟ, ᱟᱞᱮ ᱫᱚ ᱦᱤᱱᱫᱩ ᱦᱚᱸᱞᱮ ᱵᱟᱝ ᱠᱟᱱᱟ, ᱠᱷᱨᱤᱥᱴᱟᱱ ᱦᱚᱸᱞᱮ ᱵᱟᱝ ᱠᱟᱱᱟ, ᱥᱮ ᱤᱥᱞᱟᱢ ᱢᱩᱥᱚᱞᱢᱟᱱ ᱦᱚᱸ ᱵᱟᱝ ᱠᱟᱱᱟᱞᱮ, ᱥᱮ ᱵᱳᱫᱷ ᱦᱚᱸ ᱵᱟᱝ ᱠᱟᱱᱟᱞᱮ, ᱥᱤᱠᱷ ᱦᱚᱸᱞᱮ ᱵᱟᱝ ᱠᱟᱱᱟ, ᱥᱮ ᱯᱟᱹᱨᱥᱤ ᱦᱚᱸ ᱵᱟᱝ ᱠᱟᱱᱟᱞᱮ᱾ ᱟᱞᱮᱭᱟᱜ ᱫᱚ ᱵᱷᱮᱜᱟᱨ ᱫᱷᱚᱨᱚᱢ ᱢᱮᱱᱟᱜᱼᱟ᱾ ᱚᱱᱟ ᱵᱷᱮᱜᱟᱨ ᱡᱤᱱᱤᱥ ᱦᱚᱸ ᱵᱟᱹᱱᱩᱜ ᱟᱹᱱᱤᱡ ᱱᱚᱣᱟ ᱯᱷᱚᱨᱢ ᱨᱮ᱾ ᱟᱵᱚ ᱫᱚ ᱚᱱᱟ ᱰᱤᱢᱟᱱᱰ ᱦᱩᱭᱩᱜ ᱠᱟᱱᱟ, ᱡᱚᱛᱚ ᱫᱤᱥᱚᱢ ᱨᱮᱱ ᱟᱹᱫᱤᱵᱟᱹᱥᱤ ᱠᱚ ᱞᱟᱹᱭᱮᱜᱼᱟ ᱡᱮ ᱟᱞᱮ ᱫᱚ ᱵᱷᱮᱜᱟᱨ ᱢᱮᱱᱛᱮ ᱟᱞᱮ ᱞᱟᱹᱭ, ᱱᱚᱣᱟ ᱪᱷᱟᱰᱟ ᱟᱞᱮ ᱡᱟᱦᱟᱸ ᱞᱮ ᱚᱞᱟ, ᱚᱱᱟ ᱨᱮᱠᱚ ᱞᱟᱹᱭᱟ ᱥᱟᱨᱱᱟ ᱞᱮ ᱚᱞᱟ᱾ ᱟᱫᱷᱟᱱ ᱦᱚᱲ ᱢᱮᱱᱟᱜ ᱠᱚᱣᱟ ᱥᱟᱹᱨᱤ ᱫᱷᱚᱨᱚᱢ ᱠᱚ ᱞᱟᱹᱭᱟ ᱵᱮᱝᱜᱚᱞ ᱨᱮᱫᱚ, ᱵᱮᱝᱜᱚᱞ ᱨᱮ ᱟᱫᱷᱟᱱ ᱥᱟᱹᱨᱤ ᱫᱷᱚᱨᱚᱢ, ᱟᱫᱷᱟᱱ ᱥᱟᱨᱱᱟ᱾ ᱠᱤᱱᱛᱩ ᱜᱚᱴᱟ ᱯᱟᱲᱟ ᱜᱮ ᱢᱤᱫᱴᱤᱡ ᱟᱵᱚ ᱡᱚᱛᱚ ᱦᱚᱲ ᱫᱚᱠᱚ ᱴᱷᱤᱠ ᱜᱮᱭᱟ ᱡᱮ ᱟᱵᱚ ᱫᱚ ᱥᱟᱨᱱᱟ ᱜᱮᱵᱚᱱ ᱞᱟᱹᱭᱚᱜᱼᱟ᱾ ᱟᱨ ᱚᱱᱟ ᱥᱟᱨᱱᱟ ᱡᱩᱫᱤ ᱥᱚᱨᱠᱟᱨ ᱵᱟᱭ ᱵᱟᱛᱟᱣᱟ, ᱟᱹᱫᱤ ᱫᱷᱚᱨᱚᱢ, ᱟᱹᱫᱤᱵᱟᱹᱥᱤ ᱫᱷᱚᱨᱚᱢ ᱨᱮᱦᱚᱸ ᱚᱱᱠᱟ ᱨᱮ ᱞᱮᱠᱷᱟ ᱵᱚᱱ ᱢᱟᱭ ᱢᱮᱱᱛᱮ᱾ ᱠᱤᱱᱛᱩ ᱚᱱᱟᱨᱮ ᱵᱷᱩᱞ ᱛᱮ ᱟᱞᱚᱢ ᱞᱟᱹᱭ ᱢᱟ ᱡᱮ ᱟᱞᱮ ᱫᱚᱞᱮ ᱟᱹᱫᱤᱵᱟᱹᱥᱤ ᱠᱟᱱᱟ᱾ ᱵᱩᱡᱷᱟᱹᱣ? ᱱᱤᱛᱚᱜ ᱫᱚ ᱥᱚᱨᱠᱟᱨ ᱫᱚ ᱞᱟᱹᱭᱟ ᱟᱹᱫᱤᱵᱟᱹᱥᱤ ᱦᱚᱲ ᱪᱮᱫ ᱞᱮᱠᱟ ᱠᱚᱢ ᱜᱮᱭᱟ ᱠᱚ, ᱩᱱᱠᱩ ᱠᱚ ᱞᱟᱹᱭᱟ ᱟᱹᱫᱤᱵᱟᱹᱥᱤ, ᱵᱷᱟᱨᱚᱛ ᱨᱮᱱ ᱟᱹᱫᱤᱵᱟᱹᱥᱤ ᱪᱮᱛᱟᱱ ᱨᱮ ᱟᱹᱰᱤᱜᱟᱱ ᱟᱠᱨᱚᱢᱚᱱ ᱦᱩᱭᱩᱜ ᱠᱟᱱᱟ, ᱟᱹᱰᱤ ᱥᱩᱨᱚᱠᱠᱷᱟ ᱨᱮ ᱵᱟᱹᱱᱩᱜ ᱠᱚᱣᱟ᱾ ᱚᱱᱠᱟ ᱠᱚ ᱢᱮᱱᱮᱜᱼᱟ᱾ ᱟᱯᱮ ᱜᱮ ᱡᱚᱛᱚ ᱯᱮ ᱥᱟᱥᱚᱱᱮᱜᱼᱟ, 10% ᱥᱮ 20%, ᱟᱯᱮ 20% ᱢᱮᱱᱟᱜ ᱯᱮᱭᱟ, ᱩᱱᱠᱩ ᱜᱮᱛᱚ ᱟᱯᱮ ᱯᱮ ᱥᱟᱥᱚᱱᱮᱜᱼᱟ᱾ ᱟᱯᱮ ᱪᱮᱫ ᱞᱮᱠᱟᱨᱮ ᱥᱩᱨᱚᱠᱠᱷᱟ ᱨᱮ ᱢᱮᱱᱟᱜ ᱯᱮᱭᱟ? ᱟᱯᱮ ᱪᱮᱫ ᱞᱮᱠᱟᱨᱮ ᱱᱮᱭᱟᱭ ᱵᱟᱯᱮ ᱧᱟᱢᱮᱜᱼᱟ? ᱦᱮᱸ, ᱩᱱᱠᱩ ᱫᱚ ᱚᱱᱟᱛᱮ ᱞᱟᱹᱭᱮᱜᱼᱟ ᱠᱚ ᱡᱮ ᱟᱯᱮ ᱟᱹᱫᱤᱵᱟᱹᱥᱤ ᱡᱟᱦᱟᱸ ᱢᱮᱱᱟᱜ ᱯᱮᱭᱟ, ᱟᱯᱮ ᱦᱚᱸ ᱦᱤᱱᱫᱩ ᱞᱟᱹᱭᱚᱜ ᱯᱮ᱾ ᱮᱱᱠᱷᱟᱱ ᱫᱚ ᱦᱤᱱᱫᱩ ᱰᱷᱮᱨ ᱦᱩᱭ ᱞᱮᱱᱠᱷᱟᱱ ᱫᱚ ᱟᱵᱚ ᱫᱤᱥᱚᱢ ᱫᱚ ᱦᱤᱱᱫᱩᱣᱟᱜ ᱫᱤᱥᱚᱢ ᱠᱟᱱᱟ, ᱦᱤᱱᱫᱩ ᱨᱟᱥᱴᱨᱚ ᱢᱮᱱᱛᱮ ᱮᱢᱟᱭᱚᱜᱼᱟ᱾ ᱚᱱᱟᱨᱮ ᱪᱮᱫ ᱪᱤᱠᱟᱹᱜᱼᱟ? ᱟᱹᱫᱤᱵᱟᱹᱥᱤ ᱵᱚᱱ ᱞᱟᱹᱭᱚᱜ ᱠᱟᱱ ᱫᱚ ᱟᱵᱚ ᱫᱚ ᱢᱟᱱᱮ ᱡᱩᱠᱛᱚ ᱨᱟᱥᱴᱨᱚ, ᱢᱟᱱᱮ ᱤᱭᱩᱱᱟᱭᱴᱮᱰ ᱱᱮᱥᱚᱱ ᱡᱟᱦᱟᱸᱭ ᱞᱟᱹᱭᱮᱜᱼᱟ, ᱚᱸᱰᱮ ᱪᱮᱫ ᱠᱚ ᱞᱟᱹᱭᱮᱜᱼᱟ ᱡᱮ ᱟᱹᱰᱤᱜᱟᱱ ᱫᱤᱥᱚᱢ ᱡᱮᱜᱮᱛ ᱨᱮ ᱢᱮᱱᱟᱜᱼᱟ, ᱵᱤᱥᱥᱚ ᱨᱮ ᱢᱮᱱᱟᱜᱼᱟ, ᱡᱟᱦᱟᱸ ᱨᱮ ᱟᱹᱫᱤᱵᱟᱹᱥᱤ ᱢᱮᱱᱟᱜ ᱠᱚᱣᱟ, ᱩᱱᱠᱩ ᱫᱚ ᱢᱟᱱᱮ ᱤᱱᱰᱤᱡᱮᱱᱟᱥ ᱦᱚᱲ ᱠᱚ ᱢᱮᱛᱟᱣ ᱠᱟᱱᱟ, ᱢᱩᱲᱚᱵᱟᱥᱤ᱾ ᱚᱱᱟ ᱤᱫᱤ ᱠᱟᱛᱮ ᱟᱵᱚ 9 ᱛᱟᱹᱨᱤᱠᱷ ᱥᱮᱫ ᱵᱚᱱ ᱢᱟᱱᱟᱣᱮᱫ ᱫᱚ ᱟᱹᱫᱤᱵᱟᱹᱥᱤ ᱚᱜᱚᱥᱴ 9 ᱨᱮ, ᱦᱮᱸ, ᱟᱵᱚ ᱦᱚᱸᱵᱚᱱ ᱢᱟᱱᱟᱣᱮᱫᱼᱟ᱾ ᱥᱚᱨᱠᱟᱨ ᱱᱤᱛ ᱫᱷᱟᱹᱵᱤᱡ ᱚᱱᱟ ᱫᱚ, ᱦᱳᱭ, ᱚᱱᱟ ᱫᱚ ᱵᱟᱭ ᱢᱟᱱᱟᱣᱮᱫ ᱜᱮᱭᱟ ᱚᱯᱷᱤᱥᱤᱭᱟᱞᱤ ᱫᱚ᱾ ᱚᱱᱟ ᱞᱟᱹᱜᱤᱫ ᱛᱮ ᱪᱷᱩᱴᱤ ᱦᱚᱸ ᱵᱟᱭ ᱮᱢᱟ ᱠᱚ ᱠᱟᱱᱟ, ᱥᱮ ᱚᱱᱟ ᱞᱟᱹᱜᱤᱫ ᱛᱮ ᱜᱚᱲᱚ ᱥᱚᱦᱚᱫ ᱦᱚᱸ ᱵᱟᱭ ᱮᱢᱟ ᱠᱚ ᱠᱟᱱᱟ᱾ ᱛᱮᱬᱩ ᱩᱱᱠᱩ ᱫᱚ ᱠᱮᱵᱮ ᱵᱟᱠᱚ ᱞᱟᱹᱭᱮᱜᱼᱟ ᱡᱮ ᱟᱯᱮ ᱜᱮ ᱱᱚᱣᱟ ᱫᱤᱥᱚᱢ ᱨᱮᱱ ᱢᱟᱲᱟᱝ ᱦᱚᱲ ᱠᱟᱱᱟ ᱯᱮ᱾ ᱱᱤᱛᱚᱜ ᱟᱹᱰᱤᱜᱟᱱ ᱥᱚᱨᱠᱟᱨ ᱠᱚ ᱞᱟᱹᱭᱮᱜᱼᱟ ᱪᱮᱫ, ᱵᱟᱝ, ᱟᱞᱮ ᱦᱚᱸ ᱛᱚᱞᱮ ᱦᱮᱡ ᱠᱟᱱᱟ ᱱᱚᱰᱮᱱ ᱫᱤᱥᱚᱢ ᱨᱮᱱ ᱦᱚᱲ ᱠᱟᱱ ᱜᱮᱭᱟᱞᱮ, ᱟᱯᱮ ᱢᱟᱲᱟᱝ ᱨᱮᱜᱮ ᱟᱞᱮ ᱦᱚᱸᱞᱮ ᱛᱟᱦᱮᱸ ᱠᱟᱱᱟ, ᱛᱮᱬᱩ ᱟᱯᱮᱭᱟᱜ ᱫᱚ ᱥᱮᱯᱟᱨᱮᱴ ᱚᱫᱷᱤᱠᱟᱨ ᱪᱮᱫᱟᱜ ᱦᱩᱭᱩᱜᱼᱟ? ᱦᱮᱸ, ᱟᱞᱮ ᱪᱮᱫᱟᱜ ᱵᱟᱞᱮ ᱧᱟᱢᱟ, ᱟᱯᱮ ᱯᱮ ᱧᱟᱢᱟ? ᱩᱱᱠᱩ ᱫᱚᱠᱚ ᱞᱟᱹᱭᱟ ᱟᱯᱮ ᱡᱟᱦᱟᱸ ᱟᱹᱫᱤᱵᱟᱹᱥᱤ ᱠᱚ ᱥᱟᱦᱟᱡᱽᱡᱚ ᱯᱮ ᱧᱟᱢᱮᱜᱼᱟ, ᱨᱤᱡᱟᱨᱵᱷᱮᱥᱚᱱ ᱨᱮᱭᱟᱜ ᱯᱚᱞᱤᱥᱤ ᱤᱭᱟᱹ ᱨᱮᱭᱟᱜ ᱯᱮ ᱧᱟᱢᱮᱜᱼᱟ, ᱟᱯᱮ ᱜᱮ ᱯᱳᱭᱞᱳ ᱟᱯᱮ ᱢᱤᱫᱴᱤᱡ ᱯᱨᱟᱭᱳᱨᱤᱴᱤ ᱯᱮ ᱧᱟᱢᱮᱜᱼᱟ, ᱚᱱᱟ ᱫᱚ ᱪᱮᱫᱟᱜ ᱯᱮ ᱧᱟᱢᱟ ᱟᱯᱮ ᱫᱚ? ᱟᱵᱚ ᱱᱚᱰᱮ ᱵᱚᱱ ᱡᱟᱦᱟᱸ ᱵᱚᱱ ᱫᱩᱲᱩᱵ ᱠᱟᱱᱟ, ᱩᱭᱦᱟᱹᱨ ᱫᱚᱦᱚ ᱯᱮ, ᱩᱱᱟᱹᱜ ᱥᱮᱫᱟᱭ ᱠᱟᱛᱮ ᱨᱮᱦᱚᱸ ᱟᱵᱚᱣᱟᱜ ᱪᱮᱫ ᱩᱱᱱᱚᱛᱤ ᱦᱩᱭ ᱠᱟᱱᱟ? ᱵᱟᱝ᱾ ᱥᱮᱫᱟᱭ ᱞᱮᱠᱟ ᱜᱮ ᱢᱮᱱᱟᱜᱼᱟ᱾ 30-40 ᱵᱚᱪᱷᱚᱨ ᱨᱮᱦᱚᱸ ᱱᱤᱲᱚᱜᱤᱨᱤ ᱚᱱᱠᱟ ᱜᱮ ᱢᱮᱱᱟᱜ ᱵᱚᱣᱟ ᱟᱹᱛᱩ ᱠᱚᱨᱮ᱾ ᱟᱹᱰᱤ ᱰᱷᱮᱨ ᱫᱚ ᱪᱮᱫ ᱦᱚᱸ ᱵᱟᱝ ᱦᱩᱭ ᱠᱟᱱᱟ᱾ ᱚᱠᱟ ᱠᱚᱨᱮ ᱦᱚᱨ ᱵᱤᱨ ᱢᱤᱫᱴᱤᱡ ᱠᱚ ᱠᱚᱨᱟᱣ ᱟᱠᱟᱫ ᱵᱚᱣᱟ, ᱵᱟᱹᱭ ᱵᱟᱹᱭ ᱛᱮ ᱱᱚᱣᱟ ᱤᱞᱮᱠᱴᱨᱤᱠ ᱠᱚ ᱮᱢᱟᱫ ᱵᱚᱣᱟ, ᱵᱟᱠᱷᱟᱱ ᱥᱠᱩᱞ ᱠᱚᱨᱮ ᱦᱚᱸ ᱟᱹᱰᱤ ᱜᱟᱱ ᱚᱥᱩᱵᱤᱫᱷᱟ ᱛᱟᱵᱚ ᱢᱮᱱᱟᱜ ᱜᱮᱭᱟ᱾ ᱛᱮᱬᱩ ᱟᱵᱚ ᱡᱚᱛᱚ ᱦᱚᱲ ᱪᱮᱫ ᱞᱮᱠᱟ ᱨᱮᱵᱚᱱ ᱞᱟᱹᱭᱚᱜᱼᱟ, ᱦᱮᱸ, ᱱᱚᱣᱟ ᱛᱟᱦᱞᱮ ᱚᱥᱩᱵᱤᱫᱷᱟ ᱢᱮᱱᱟᱜᱼᱟ᱾ ᱟᱨ ᱱᱚᱣᱟ ᱛᱟᱦᱞᱮ ᱟᱞᱮ ᱠᱷᱚᱡᱽ, ᱚᱱᱟᱜᱮ ᱡᱚᱛᱚ ᱦᱚᱲ ᱵᱟᱲᱟᱭ ᱫᱚᱨᱠᱟᱨ᱾ ᱛᱮᱬᱩ ᱱᱚᱣᱟ ᱢᱤᱴᱤᱝ ᱦᱚᱦᱚ ᱨᱮᱭᱟᱜ ᱫᱚ ᱱᱚᱣᱟ ᱜᱮ ᱢᱟᱨᱟᱝ ᱡᱤᱱᱤᱥ᱾ ᱱᱤᱛᱚᱜ ᱟᱵᱚ ᱱᱤᱲᱚᱜᱤᱨᱤ ᱢᱤᱫᱴᱤᱡ ᱦᱩᱭᱩᱜᱼᱟ, ᱨᱤᱡᱟᱨᱵᱷ ᱥᱤᱴ ᱡᱟᱦᱟᱸ ᱞᱟᱹᱭᱮᱫ ᱠᱚ ᱟᱯᱮ ᱟᱹᱫᱤᱵᱟᱹᱥᱤ ᱢᱮᱱᱟᱜ ᱯᱮᱭᱟ, ᱠᱤᱱᱛᱩ ᱨᱤᱡᱟᱨᱵᱷ ᱥᱤᱴ ᱵᱟᱠᱚ ᱠᱚᱨᱟᱣᱮᱫᱼᱟ᱾ ᱢᱟᱲᱟᱝ ᱫᱷᱟᱣ ᱡᱟᱦᱟᱸ ᱫᱟᱹᱵᱤ ᱛᱟᱦᱮᱸ ᱞᱮᱱᱟ ᱡᱮ ᱡᱮᱦᱮᱛᱩ ᱟᱵᱚ ᱥᱚᱝᱵᱤᱫᱷᱟᱱ, ᱱᱚᱣᱟ ᱵᱤᱫᱷᱟᱱ ᱥᱚᱵᱷᱟ ᱨᱮ ᱡᱚᱛᱚ ᱥᱤᱴ ᱛᱟᱦᱮᱸ ᱠᱟᱱᱟ 147ᱴᱟ, ᱮᱢᱯᱤ ᱵᱟᱠᱷᱨᱟ 20ᱴᱤ ᱛᱟᱦᱮᱸ ᱠᱟᱱᱟ, ᱵᱩᱡᱷᱟᱹᱣ ᱠᱮᱫᱟ ᱯᱮ? ᱠᱤᱱᱛᱩ ᱟᱵᱚ ᱩᱱ ᱡᱚᱦᱚᱜ ᱠᱚ ᱞᱟᱹᱭ ᱠᱮᱭᱟ ᱡᱟᱦᱟᱸ ᱜᱮ ᱳᱰᱤᱥᱟ ᱨᱮ 147ᱴᱟ ᱥᱤᱴ ᱠᱷᱚᱱᱟᱜ ᱢᱟᱱᱮ ᱟᱹᱫᱤᱵᱟᱹᱥᱤ ᱵᱟᱠᱷᱨᱟ ᱨᱤᱡᱟᱨᱵᱷᱮᱥᱚᱱ ᱥᱤᱴ ᱡᱟᱦᱟᱸ ᱛᱟᱦᱮᱱᱟ, ᱠᱤᱱᱛᱩ ᱢᱚᱭᱩᱨᱵᱷᱚᱸᱡᱽ ᱠᱚᱨᱮ ᱢᱮᱱᱟᱜᱼᱟ᱾ ᱚᱱᱟ ᱫᱚ ᱱᱤᱛᱚᱜ ᱵᱟᱝ ᱦᱩᱭ ᱫᱟᱲᱮᱭᱟᱜᱼᱟ᱾ ᱪᱤᱠᱟᱹᱛᱮ? ᱱᱚᱣᱟ 147ᱴᱟ ᱥᱚᱝᱠᱷᱟ ᱵᱚᱲᱦᱟᱣ ᱞᱮᱱᱟ ᱜᱮ ᱟᱯᱮᱭᱟᱜ ᱦᱩᱭᱩᱜᱼᱟ᱾ ᱠᱤᱱᱛᱩ ᱡᱮᱦᱮᱛᱩ ᱟᱯᱮ 62% ᱯᱮ ᱞᱟᱹᱭᱮᱫᱼᱟ ᱢᱮᱱᱟᱜ ᱯᱮᱭᱟ, ᱟᱯᱮᱭᱟᱜ ᱢᱟᱲᱟᱝ ᱦᱩᱭᱩᱜᱼᱟ᱾ ᱠᱤᱱᱛᱩ ᱱᱤᱛᱚᱜ ᱡᱟᱦᱟᱸ ᱟᱸᱡᱚᱢᱚᱜ ᱠᱟᱱᱟ, ᱟᱵᱚᱣᱟᱜ ᱧᱩᱛᱩᱢ ᱫᱚ ᱱᱤᱲᱚᱜᱤᱨᱤ ᱫᱚ ᱵᱟᱝ ᱨᱟᱠᱟᱵ ᱠᱟᱱᱟ, ᱵᱩᱡᱷᱟᱹᱣ? ᱚᱱᱟ ᱞᱮᱠᱷᱟ, ᱚᱱᱟ ᱛᱚᱛᱛᱷᱚ ᱫᱚ ᱵᱟᱠᱚ ᱧᱟᱢᱮᱜᱼᱟ᱾ ᱟᱵᱚ ᱚᱱᱟᱛᱮ ᱞᱟᱹᱭ ᱦᱩᱭᱩᱜᱼᱟ, ᱟᱞᱮ ᱱᱩᱱᱟᱹᱜ ᱦᱚᱲ ᱢᱮᱱᱟᱜ ᱞᱮᱭᱟ, ᱮᱸᱰᱮᱱᱟᱜ ᱦᱩᱭᱩᱜᱼᱟ᱾ ᱚᱵᱚᱥᱥᱳᱭ ᱱᱤᱭᱟᱹ ᱫᱷᱟᱣ ᱫᱚ ᱵᱟᱠᱚ ᱮᱢᱟᱵᱚ, ᱦᱩᱭᱛᱳ ᱦᱩᱭ ᱫᱟᱲᱮᱭᱟᱜᱼᱟ᱾ ᱪᱤᱠᱟᱹᱛᱮ 2011 ᱨᱮᱭᱟᱜ ᱦᱚᱲ ᱞᱮᱠᱷᱟ ᱤᱫᱤ ᱠᱟᱛᱮ ᱠᱚ ᱠᱚᱨᱟᱣᱟ, ᱠᱤᱱᱛᱩ ᱟᱵᱚᱣᱟᱜ ᱫᱟᱹᱵᱤ ᱛᱟᱦᱮᱱ ᱫᱚᱨᱠᱟᱨᱚᱜ ᱠᱟᱱᱟ᱾ ᱟᱞᱮ ᱱᱩᱱᱟᱹᱜ ᱦᱚᱲ ᱢᱮᱱᱟᱜ ᱞᱮᱭᱟ, ᱟᱨ ᱚᱱᱟ 11 ᱯᱮ ᱟᱯᱮ ᱯᱮ ᱞᱮᱠᱷᱟ ᱞᱮᱫ ᱞᱮᱭᱟ, 11 ᱯᱚᱨᱮ ᱱᱚᱜᱼᱚᱭ 10 ᱵᱚᱨᱥᱚ, 15 ᱵᱚᱨᱥᱚ ᱦᱩᱭᱱᱟ, ᱟᱞᱮ ᱦᱚᱸ ᱛᱚᱞᱮ ᱵᱟᱹᱲ ᱟᱠᱟᱱ ᱜᱮᱭᱟ, ᱟᱞᱮ ᱦᱚᱸ ᱛᱚ ᱥᱟᱶ ᱠᱟᱱ ᱜᱮᱭᱟᱞᱮ᱾ ᱟᱞᱮ ᱚᱱᱟ ᱤᱫᱤ ᱠᱟᱛᱮ ᱟᱞᱮᱭᱟᱜ ᱥᱚᱝᱠᱷᱟ ᱢᱟ ᱵᱟᱲᱦᱟᱜ ᱨᱮᱭᱟᱜ ᱠᱟᱛᱷᱟ᱾ ᱡᱮ ᱳᱰᱤᱥᱟ ᱨᱮ ᱮᱴᱟᱜ ᱡᱟᱭᱜᱟ ᱨᱮ ᱚᱠᱟᱨᱮ 51, ᱢᱟᱱᱮ 50, ᱥᱚᱛᱚᱠᱚᱲᱟ 50 ᱠᱷᱚᱱᱟᱜ ᱥᱮ 51 ᱥᱮ 52 ᱢᱮᱱᱟᱜ ᱠᱚᱣᱟ, ᱠᱮᱣᱚᱱᱡᱷᱚᱨ ᱦᱩᱭᱱᱟ, ᱢᱚᱭᱩᱨᱵᱷᱚᱸᱡᱽ ᱦᱩᱭᱱᱟ, ᱚᱸᱰᱮ ᱟᱵᱚ ᱨᱤᱡᱟᱨᱵᱷᱮᱥᱚᱱ ᱥᱤᱴ ᱢᱮᱱᱟᱜᱼᱟ, ᱮᱢᱯᱤ ᱠᱚ, ᱮᱢᱮᱞᱮ ᱠᱚ ᱵᱟᱠᱷᱨᱟ᱾ ᱛᱚ ᱟᱵᱚ 62% ᱢᱮᱱᱟᱜ ᱠᱷᱟᱱ ᱟᱵᱚᱣᱟᱜ ᱪᱮᱫᱟᱜ ᱵᱟᱝ ᱦᱩᱭᱩᱜᱼᱟ? ᱱᱤᱛᱚᱜ ᱥᱤᱴ ᱠᱚ ᱵᱟᱲᱦᱟᱣ ᱠᱟᱛᱮ 210ᱴᱤ ᱠᱚ ᱠᱚᱨᱟᱣᱟ ᱱᱟ, 147 ᱠᱷᱚᱱᱟᱜ᱾ ᱚᱱᱟ ᱚᱱᱩᱥᱟᱨ ᱛᱮ ᱟᱵᱚᱣᱟᱜ ᱧᱟᱢ ᱨᱮᱭᱟᱜ ᱠᱟᱛᱷᱟ, ᱟᱵᱚ ᱪᱮᱫᱟᱜ ᱵᱟᱵᱚᱱ ᱧᱟᱢᱟ? ᱠᱤᱱᱛᱩ ᱟᱵᱚ ᱡᱮᱦᱮᱛᱩ ᱮᱠᱚᱛᱟ ᱵᱟᱹᱱᱩᱜ ᱛᱟᱵᱚᱣᱟ, ᱦᱟᱹᱴᱤᱧ ᱟᱠᱟᱫ ᱵᱚᱠᱚ ᱫᱚᱞ ᱨᱮ, ᱟᱫᱷᱟᱱ ᱵᱤᱡᱮᱰᱤ, ᱟᱫᱷᱟᱱ ᱵᱤᱡᱮᱯᱤ, ᱟᱫᱷᱟᱱ ᱠᱚᱝᱜᱨᱮᱥ, ᱟᱫᱷᱟᱱ ᱠᱚᱝᱜᱨᱮᱥ, ᱦᱮᱸ, ᱚᱱᱠᱟ ᱠᱟᱛᱮ ᱟᱵᱚ ᱫᱚ ᱞᱟᱹᱭᱟᱠᱚ ᱱᱩᱠᱩ ᱫᱚ ᱵᱟᱵᱚᱱ ᱮᱠᱚᱛᱟ ᱦᱚᱪᱚ ᱟᱠᱚᱣᱟ, ᱦᱮᱸ, ᱱᱩᱠᱩ ᱫᱚ ᱚᱠᱚᱭ ᱦᱚᱸ ᱵᱟᱠᱚ ᱟᱸᱡᱚᱢᱮᱜᱼᱟ, ᱟᱵᱚᱣᱟᱜ ᱠᱟᱛᱷᱟ ᱵᱟᱠᱚ ᱟᱸᱡᱚᱢᱮᱜᱼᱟ᱾ ᱱᱚᱜᱼᱚᱭ ᱟᱭᱴᱤᱰᱤᱮ ᱧᱮᱞ ᱯᱮ, ᱟᱭᱴᱤᱰᱤᱮ ᱨᱮ ᱡᱟᱦᱟᱸ ᱟᱵᱚᱣᱟᱜ, ᱟᱵᱚ ᱵᱟᱠᱷᱨᱟ ᱠᱟᱹᱢᱤ ᱦᱩᱭᱩᱜᱼᱟ, ᱦᱮᱸ, ᱚᱱᱟ ᱫᱚ ᱯᱤᱮᱞᱥᱤ ᱢᱤᱴᱤᱝ ᱠᱚ ᱢᱮᱱᱟ, ᱢᱮᱰᱟᱢ ᱛᱟᱹᱠᱤᱱ ᱠᱤᱱ ᱞᱟᱹᱭ ᱠᱟᱱᱟ, ᱯᱨᱚᱡᱮᱠᱴ ᱞᱮᱵᱮᱞ ᱠᱚᱢᱤᱴᱤ᱾ ᱚᱱᱟ ᱨᱮᱫᱚ ᱯᱨᱚᱛᱤ ᱵᱚᱨᱥᱚ ᱡᱟᱦᱟᱸ ᱯᱨᱚᱡᱮᱠᱴ ᱮᱢᱚᱜᱼᱟ ᱟᱹᱫᱤᱵᱟᱹᱥᱤᱭᱟᱜ ᱵᱷᱟᱹᱞᱟᱹᱭ ᱞᱟᱹᱜᱤᱫ ᱛᱮ, ᱚᱱᱟ ᱨᱮ ᱡᱚᱛᱚ ᱠᱚ ᱚᱞ ᱟᱠᱚ᱾ ᱠᱚᱞᱮᱠᱴᱚᱨ ᱛᱟᱦᱮᱱᱟ, ᱮᱢᱯᱤ ᱛᱟᱦᱮᱱᱟ, ᱮᱢᱮᱞᱮ ᱛᱟᱦᱮᱱᱟ, ᱪᱮᱭᱟᱨᱢᱮᱱ ᱠᱚ ᱛᱟᱦᱮᱱᱟ, ᱩᱱᱠᱩ ᱚᱱᱟ ᱠᱚ ᱯᱟᱥᱟ᱾ ᱯᱟᱥ ᱞᱮᱠᱷᱟᱱ ᱫᱚ ᱱᱚᱣᱟ ᱴᱚᱞᱟ ᱨᱮ ᱱᱚᱣᱟ ᱵᱟᱹᱱᱩᱜ ᱟᱹᱱᱤᱡ, ᱜᱟᱹᱰᱭᱟᱹ ᱵᱟᱹᱱᱩᱜ ᱟᱹᱱᱤᱡ, ᱯᱩᱠᱷᱨᱤ ᱵᱟᱹᱱᱩᱜ ᱟᱹᱱᱤᱡ, ᱥᱠᱩᱞ ᱵᱟᱹᱱᱩᱜ ᱟᱹᱱᱤᱡ, ᱵᱟᱠᱷᱟᱱ ᱫᱟᱜ ᱵᱟᱹᱱᱩᱜ ᱟᱹᱱᱤᱡ, ᱵᱟᱠᱷᱟᱱ ᱴᱚᱭᱞᱮᱴ ᱵᱟᱹᱱᱩᱜ ᱟᱹᱱᱤᱡ, ᱜᱮᱥ ᱵᱟᱹᱱᱩᱜ ᱟᱹᱱᱤᱡ, ᱦᱮᱸ, ᱚᱱᱟ ᱠᱚ ᱵᱟᱠᱷᱟᱱ ᱪᱟᱥᱵᱟᱥ ᱨᱮ ᱱᱚᱣᱟ ᱱᱚᱣᱟ ᱞᱟᱹᱠᱛᱤ ᱛᱟᱠᱚ, ᱚᱱᱟ ᱯᱨᱚᱡᱮᱠᱴ ᱜᱮ ᱵᱟᱠᱚ ᱮᱢ ᱟᱠᱟᱫ, ᱢᱤᱴᱤᱝ ᱜᱮ ᱵᱟᱝ ᱦᱩᱭ ᱟᱠᱟᱱᱟ᱾ ᱢᱤᱫ ᱫᱷᱟᱣ ᱱᱩᱠᱩ ᱡᱚᱛᱚ ᱠᱚ ᱦᱚᱦᱚ ᱠᱮᱜᱼᱟ ᱢᱤᱴᱤᱝ, ᱫᱮᱠᱷᱞᱟ ᱠᱚ ᱚᱱᱟ ᱢᱤᱴᱤᱝ ᱨᱮ ᱮᱢᱯᱤ ᱮᱢᱮᱞᱮ ᱵᱟᱹᱠᱤᱱ ᱥᱩᱨ ᱞᱮᱱᱟ, ᱤᱱᱟᱹᱠᱷᱟᱱ ᱵᱟᱝ ᱦᱩᱭ ᱞᱮᱱᱟ᱾ ᱛᱟᱨ ᱢᱟᱱᱮ ᱟᱵᱚ ᱡᱚᱛᱚ ᱦᱚᱲ ᱵᱚᱱ ᱵᱚᱧᱪᱤᱛᱚ ᱮᱱᱟ ᱥᱮ ᱵᱟᱝᱟ? ᱟᱵᱚ ᱵᱟᱠᱷᱨᱟ ᱢᱤᱫ ᱥᱮᱨᱢᱟ ᱨᱮᱭᱟᱜ ᱠᱟᱹᱢᱤ ᱪᱮᱫ ᱦᱚᱸ ᱵᱟᱹᱱᱩᱜ ᱟᱹᱱᱤᱡ᱾ ᱚᱸᱰᱮ ᱪᱟᱞᱟᱜ ᱢᱮ, ᱟᱭᱴᱤᱰᱤᱮ ᱯᱤᱮ ᱴᱷᱮᱱ ᱱᱩᱭ ᱞᱟᱹᱭᱟ, ᱠᱩᱞᱤᱭᱮᱢ, ᱟᱯᱮ ᱞᱟᱹᱜᱤᱫ ᱢᱟ ᱠᱟᱹᱢᱤ ᱜᱮ ᱵᱟᱝ ᱦᱩᱭᱩᱜ ᱠᱟᱱ, ᱵᱟᱝ ᱦᱤᱡᱩᱜ ᱠᱟᱱ, ᱪᱮᱫ ᱵᱚᱱ ᱪᱤᱠᱟᱹᱭᱟ? ᱟᱨ ᱟᱵᱚ ᱡᱟᱦᱟᱸ ᱠᱟᱹᱨᱩ ᱢᱩᱨᱢᱩᱭ ᱛᱟᱦᱮᱸ ᱠᱟᱱᱟ, ᱠᱟᱹᱨᱩ ᱥᱚᱨᱮᱱ, ᱩᱱᱤ ᱢᱟᱠᱚ ᱪᱤᱠᱟᱹ ᱠᱮᱫᱮ ᱪᱚ, ᱩᱴᱷᱟᱹᱣ ᱮᱱᱟ, ᱚᱠᱟᱭᱮᱱᱟ, ᱩᱠᱩᱭᱮᱱᱟ, ᱵᱟᱭ ᱦᱤᱡᱩᱜ ᱠᱟᱱᱟ᱾ ᱟᱵᱚᱣᱟᱜ ᱠᱟᱛᱷᱟ ᱚᱠᱚᱭ ᱵᱩᱡᱷᱟᱹᱣᱟ? ITDA ᱟᱯᱮ ᱵᱟᱲᱟᱭ ᱯᱮ, ᱱᱚᱜᱼᱚᱭ 82 ᱢᱟᱥᱤᱭᱟ ᱥᱮ 76 ᱢᱟᱥᱤᱭᱟ ᱠᱚ ᱞᱟᱹᱭᱟ, ᱩᱱ ᱡᱚᱦᱚᱜ ᱟᱵᱚ ᱱᱤᱞᱜᱤᱨᱤ ᱵᱟᱠᱷᱨᱟ ᱦᱩᱭ ᱞᱮᱱᱟ᱾ ᱦᱮᱸ, ᱩᱱ ᱡᱚᱦᱚᱜ ᱢᱤᱫᱴᱤᱡ ᱞᱟᱞᱢᱚᱱ ᱦᱮᱢᱵᱨᱚᱢᱮ ᱛᱟᱦᱮᱸ ᱠᱟᱱᱟ, ᱦᱮᱸ, ᱯᱨᱚᱡᱮᱠᱴ ᱚᱯᱷᱤᱥᱟᱨ᱾ ᱟᱨ ᱤᱱᱟᱹ ᱯᱚᱨᱮ ᱱᱚᱜᱼᱚᱭ ᱱᱟᱜ ᱠᱟᱹᱨᱩ ᱦᱮᱡ ᱞᱮᱱᱟ᱾ ᱤᱱᱟᱹ ᱵᱷᱤᱛᱤᱨ ᱨᱮᱫᱚ ᱟᱫᱚ ᱵᱟᱹᱱᱩᱜ ᱠᱚᱣᱟ ᱟᱵᱚ ᱫᱚ PITDA ᱫᱚ᱾ ᱞᱟᱲᱠᱟ ᱦᱚᱸ ᱵᱟᱹᱱᱩᱜ ᱠᱚᱣᱟ, ᱥᱟᱱᱛᱟᱲ ᱦᱚᱸ ᱵᱟᱹᱱᱩᱜ ᱠᱚᱣᱟ, ᱢᱩᱸᱰᱟᱹ ᱦᱚᱸ ᱵᱟᱹᱱᱩᱜ ᱠᱚᱣᱟ, ᱥᱮ ᱵᱟᱠᱷᱟᱱ ᱵᱟᱹᱛᱷᱩᱲᱤ ᱦᱚᱸ ᱵᱟᱹᱱᱩᱜ ᱠᱚᱣᱟ᱾ ᱟᱨ ᱟᱵᱚ ᱵᱤᱥᱚᱭ ᱡᱩᱫᱤ ᱵᱟᱢ ᱵᱟᱲᱟᱭ ᱠᱷᱟᱱ ᱫᱚ ᱟᱹᱫᱤᱵᱟᱹᱥᱤ ᱵᱤᱥᱚᱭ ᱪᱮᱫ ᱞᱮᱠᱟ ᱦᱩᱭᱩᱜᱼᱟ? ᱩᱱᱠᱩ ᱡᱟᱦᱟᱸ ᱯᱨᱚᱠᱚᱞᱯᱚ ᱠᱚ ᱛᱮᱭᱟᱨᱟ, ᱚᱱᱟᱨᱮ ᱢᱮᱱᱟᱜᱼᱟ ᱡᱮ ᱟᱯᱮ ᱩᱱᱠᱩ ᱦᱚᱲ ᱠᱚ ᱤᱫᱤ ᱠᱟᱛᱮ, ᱠᱩᱞᱤ ᱠᱟᱛᱮ, ᱢᱤᱴᱤᱝ ᱠᱟᱛᱮ ᱠᱚᱨᱟᱣ ᱯᱮ᱾ ᱱᱚᱣᱟ ᱯᱮᱥᱟ ᱠᱟᱛᱷᱟ ᱵᱚᱱ ᱞᱟᱹᱭᱮᱜᱼᱟ, ᱟᱵᱚ ᱮᱨᱤᱭᱟ ᱨᱮ ᱯᱮᱥᱟ ᱮᱨᱤᱭᱟ ᱠᱟᱱᱟ ᱱᱚᱣᱟ ᱫᱚ᱾ ᱛᱮᱬᱩ ᱯᱮᱥᱟᱭ ᱞᱟᱹᱭᱮᱜᱼᱟ ᱡᱮ ᱟᱵᱚ ᱜᱨᱟᱢᱚ ᱥᱚᱵᱷᱟ, ᱱᱚᱜᱼᱚ ᱱᱚᱝᱠᱟ ᱡᱟᱦᱟᱸ ᱵᱚᱱ ᱫᱩᱲᱩᱵ ᱟᱠᱟᱱᱟ, ᱟᱹᱛᱩ ᱯᱨᱚᱛᱤ ᱡᱟᱦᱟᱸ ᱵᱚᱱ ᱫᱩᱲᱩᱵᱼᱟ, ᱯᱚᱧᱪᱟᱭᱮᱛ ᱨᱮ ᱡᱟᱦᱟᱸ ᱵᱚᱱ ᱫᱩᱲᱩᱵᱼᱟ, ᱩᱱᱠᱩ ᱠᱚ ᱢᱟᱱᱮ ᱱᱤᱥᱯᱚᱛᱤ ᱠᱚ ᱤᱫᱤᱭᱟ ᱡᱮ ᱱᱚᱣᱟ ᱠᱟᱹᱢᱤ ᱱᱚᱰᱮ ᱦᱩᱭᱩᱜ ᱫᱚᱨᱠᱟᱨ ᱟᱨ ᱱᱚᱣᱟ ᱠᱟᱹᱢᱤ ᱱᱚᱰᱮ ᱦᱩᱭᱩᱜ ᱵᱟᱝ ᱫᱚᱨᱠᱟᱨ᱾ ᱡᱩᱫᱤ ᱟᱵᱚ ᱱᱚᱰᱮ ᱠᱚ ᱞᱟᱜᱟᱵᱚᱣᱟ, ᱞᱟᱹᱭ ᱟᱠᱚ ᱟᱞᱮ ᱱᱚᱰᱮ ᱢᱤᱫᱴᱤᱡ ᱤᱭᱟᱹ ᱞᱮ ᱛᱮᱭᱟᱨᱟ, ᱠᱷᱟᱫᱟᱱᱟᱞᱮ, ᱵᱟᱠᱷᱟᱱ ᱢᱤᱫᱴᱤᱡ ᱠᱷᱚᱱᱤ ᱞᱮ ᱞᱟᱭᱟ, ᱟᱯᱮ ᱱᱚᱰᱮ ᱠᱷᱚᱱ ᱪᱟᱞᱟᱜ ᱯᱮ᱾ ᱵᱩᱡᱷᱟᱹᱣ? ᱟᱵᱚ ᱡᱩᱫᱤ ᱡᱚᱛᱚ ᱦᱚᱲ ᱫᱩᱲᱩᱵ ᱠᱟᱛᱮ ᱵᱚᱱ ᱞᱟᱹᱭᱟ, "ᱵᱟᱝ, ᱟᱞᱮ ᱫᱚ ᱱᱚᱰᱮ ᱠᱷᱚᱱ ᱵᱟᱞᱮ ᱟᱲᱟᱜᱟ", ᱮᱱᱠᱷᱟᱱ ᱵᱟᱠᱚ ᱠᱚᱨᱟᱣ ᱫᱟᱲᱮᱭᱟᱜᱼᱟ᱾ ᱚᱱᱠᱟ ᱦᱩᱭ ᱠᱟᱱᱟ, ᱱᱤᱭᱚᱢᱜᱤᱨᱤ ᱨᱮ ᱦᱩᱭ ᱠᱟᱱᱟ, ᱠᱳᱨᱟᱯᱩᱴ, ᱰᱷᱮᱝᱠᱟᱱᱟᱲ ᱥᱮᱫ ᱚᱱᱛᱮ ᱨᱮ ᱦᱩᱭ ᱠᱟᱱᱟ᱾ ᱟᱵᱚ ᱚᱱᱟᱛᱮ ᱯᱟᱣᱟᱨ ᱟᱵᱚᱣᱟᱜ ᱫᱚ ᱥᱚᱨᱠᱟᱨ ᱵᱚᱱ ᱞᱟᱹᱭᱟ ᱚᱠᱚᱭ? ᱥᱚᱨᱠᱟᱨ ᱫᱚ ᱟᱯᱮ ᱠᱟᱱᱟ ᱯᱮ᱾ ᱟᱯᱮ ᱴᱷᱮᱱ ᱜᱮ ᱯᱟᱣᱟᱨ ᱫᱚ ᱢᱮᱱᱟᱜᱼᱟ, ᱟᱵᱚ ᱴᱷᱮᱱ ᱜᱮ ᱯᱟᱣᱟᱨ ᱢᱮᱱᱟᱜᱼᱟ᱾ ᱟᱵᱚ ᱴᱷᱮᱱ ᱠᱷᱚᱱᱟᱜ ᱵᱤᱫᱷᱟᱱ ᱥᱚᱵᱷᱟ ᱴᱷᱮᱱ ᱯᱟᱣᱟᱨ, ᱵᱤᱫᱷᱟᱱ ᱥᱚᱵᱷᱟ ᱠᱷᱚᱱᱟᱜ ᱞᱳᱠ ᱥᱚᱵᱷᱟ ᱨᱮ ᱯᱟᱣᱟᱨ᱾ ᱛᱚ ᱚᱱᱟ ᱯᱟᱣᱟᱨ ᱟᱵᱚ ᱵᱩᱡᱷᱟᱹᱣ ᱫᱚᱨᱠᱟᱨ᱾ ᱠᱤᱱᱛᱩ ᱱᱚᱜᱼᱚ ᱱᱚᱣᱟ ᱟᱹᱭᱤᱱ ᱱᱤᱛᱚᱜ ᱠᱚ ᱛᱮᱭᱟᱨ ᱟᱠᱟᱫ ᱠᱚ, ᱱᱤᱭᱚᱢᱟᱵᱚᱞᱤ ᱱᱟᱦᱟᱜ ᱯᱮᱥᱟ ᱨᱩᱞ, ᱚᱱᱟ ᱟᱹᱣᱨᱤ ᱠᱚ ᱞᱟᱹᱜᱩᱭᱟ᱾ ᱚᱱᱟ ᱯᱮᱥᱟ ᱨᱩᱞ ᱞᱟᱹᱜᱩ ᱞᱮᱱᱠᱷᱟᱱ ᱟᱵᱚᱣᱟᱜ ᱡᱟᱦᱟᱸ ᱚᱫᱷᱤᱠᱟᱨ, ᱩᱱ ᱡᱚᱦᱚᱜ ᱯᱮ ᱴᱷᱤᱠᱟᱹᱭᱟ᱾ ᱯᱨᱚᱛᱤ ᱡᱟᱦᱟᱸ ᱯᱚᱧᱪᱟᱭᱮᱛ ᱨᱮ ᱨᱮᱵᱷᱤᱱᱤᱭᱩ ᱟᱹᱛᱩ ᱢᱮᱱᱟᱜᱼᱟ, ᱚᱱᱟ ᱨᱮᱵᱷᱤᱱᱤᱭᱩ ᱵᱷᱤᱞᱮᱡᱽ ᱟᱠᱚ ᱱᱟᱦᱟᱜ, ᱟᱨ ᱢᱤᱫᱴᱤᱡ ᱦᱩᱭᱩᱜᱼᱟ, ᱚᱱᱟ ᱪᱷᱟᱰᱟ ᱠᱟᱛᱮ ᱱᱚᱜᱼᱚᱭ ᱛᱤᱨᱤᱞᱰᱤ ᱦᱩᱭᱱᱟ᱾ ᱟᱞᱮ ᱫᱚ ᱨᱮᱵᱷᱤᱱᱤᱭᱩ ᱵᱷᱤᱞᱮᱡᱽ ᱫᱚ ᱦᱟᱹᱛᱤᱢᱟᱰᱟ, ᱛᱤᱨᱤᱞᱰᱤ ᱫᱚ ᱵᱟᱝ ᱠᱟᱱᱟ, ᱱᱚᱣᱟ ᱯᱚᱲᱟ ᱵᱷᱤᱞᱮᱡᱽ ᱠᱟᱱᱟ᱾ ᱦᱮᱸ, ᱠᱤᱱᱛᱩ ᱚᱱᱟ ᱠᱷᱟᱱ ᱫᱚ ᱛᱤᱨᱤᱞᱰᱤ ᱦᱚᱸ ᱯᱮᱥᱟ ᱟᱹᱛᱩ ᱢᱮᱱᱛᱮ ᱦᱩᱭᱩᱜᱼᱟ, ᱚᱱᱠᱟᱱ ᱜᱮ᱾ ᱛᱚ ᱚᱱᱟ ᱨᱮᱫᱚ ᱟᱵᱚ ᱵᱷᱤᱛᱨᱤ ᱨᱮ ᱡᱟᱦᱟᱸᱭ ᱢᱩᱨᱩᱵᱤ ᱦᱚᱲᱮ ᱛᱟᱦᱮᱱᱟ, ᱡᱚᱛᱚ ᱠᱷᱚᱱ ᱦᱟᱲᱟᱢ ᱦᱚᱲ ᱵᱟᱠᱷᱟᱱ ᱤᱭᱟᱹ ᱦᱚᱲ, ᱥᱤᱠᱠᱷᱤᱛ ᱦᱚᱲ, ᱩᱱᱤ ᱚᱱᱟᱨᱮ ᱯᱨᱮᱥᱤᱰᱮᱱᱴ ᱮᱭᱟ ᱠᱚ, ᱵᱷᱟᱭᱤᱥ ᱯᱨᱮᱥᱤᱰᱮᱱᱴ ᱮᱭᱟ ᱠᱚ, ᱩᱱᱠᱩ ᱴᱷᱮᱱ ᱡᱚᱛᱚ ᱯᱟᱣᱟᱨ ᱦᱩᱭᱩᱜᱼᱟ᱾ ᱱᱚᱰᱮ ᱠᱷᱚᱱᱟᱜ ᱡᱟᱦᱟᱸ ᱠᱷᱟᱫᱟᱱᱚᱜᱼᱟ, ᱤᱭᱟᱹ ᱫᱟᱜ ᱪᱟᱞᱟᱜᱼᱟ, ᱡᱟᱦᱟᱸ ᱨᱚᱠᱚᱢ ᱠᱟᱹᱢᱤ ᱦᱩᱭᱩᱜᱼᱟ, ᱩᱱᱠᱩ ᱵᱟᱠᱚ ᱦᱩᱸ ᱞᱮᱠᱷᱟᱱ ᱫᱚ ᱵᱟᱝ ᱦᱩᱭᱩᱜᱼᱟ᱾ ᱦᱮᱸ, ᱱᱚᱣᱟ ᱵᱤᱨ ᱠᱷᱚᱱᱟᱜ ᱡᱟᱦᱟᱱᱟᱜ ᱠᱚ ᱤᱫᱤᱭᱟᱠᱚ, ᱦᱮᱸ, ᱥᱟᱦᱟᱱ ᱥᱟᱠᱟᱢ ᱡᱟᱦᱟᱸᱭ ᱜᱮ, ᱚᱱᱟ ᱩᱱᱠᱩ ᱦᱚᱸ ᱵᱟᱠᱚ ᱦᱩᱸ ᱞᱮᱠᱷᱟᱱ ᱵᱟᱠᱚ ᱤᱫᱤ ᱫᱟᱲᱮᱭᱟᱜᱼᱟ ᱥᱚᱨᱠᱟᱨ᱾ ᱵᱩᱡᱷᱟᱹᱣ? ᱟᱨ ᱱᱚᱣᱟ ᱠᱷᱚᱱ ᱡᱩᱫᱤ ᱦᱟᱥᱟ ᱢᱩᱨᱩᱢ ᱠᱚ ᱤᱫᱤᱭᱟᱠᱚ, ᱟᱵᱚ ᱡᱩᱫᱤ ᱱᱚᱰᱮ ᱚᱠᱚᱭ ᱚᱲᱟᱜ ᱮ ᱛᱮᱭᱟᱨᱟ, ᱩᱱᱤ ᱢᱟᱲᱟᱝ ᱧᱟᱢᱟᱭ, ᱩᱱᱤ ᱵᱟᱝ ᱧᱟᱢ ᱠᱟᱛᱮ ᱦᱟᱱᱛᱮ ᱵᱟᱠᱚ ᱤᱫᱤ ᱫᱟᱲᱮᱭᱟᱜᱼᱟ, ᱩᱱᱟᱹᱜ ᱯᱟᱣᱟᱨ ᱦᱤᱡᱩᱜᱼᱟ᱾ ᱛᱟᱨᱯᱚᱨᱮ ᱱᱚᱜᱼᱚᱭ ᱟᱵᱚ ᱦᱟᱥᱟ ᱢᱟᱹᱴᱤ ᱨᱮᱭᱟᱜ ᱨᱮᱠᱚᱨᱰ ᱛᱚᱦᱥᱤᱞ ᱚᱯᱷᱤᱥ ᱨᱮ ᱡᱟᱦᱟᱸ ᱢᱮᱱᱟᱜᱼᱟ, ᱟᱯᱮ ᱴᱷᱮᱱ ᱦᱤᱡᱩᱜᱼᱟ᱾ ᱩᱱᱠᱩ ᱯᱮᱥᱟ ᱫᱚ ᱯᱨᱮᱥᱤᱰᱮᱱᱴ ᱜᱮᱠᱚ, ᱩᱱᱠᱩ ᱠᱚ ᱚᱱᱟ ᱫᱚ ᱤᱭᱟᱹ ᱠᱚ, ᱟᱠᱚᱣᱟᱜ ᱢᱤᱫᱴᱤᱡ ᱮᱠᱟᱣᱩᱱᱴ ᱛᱟᱦᱮᱱᱟ, ᱯᱩᱭᱥᱟᱹ ᱚᱱᱟ ᱨᱮ ᱦᱤᱡᱩᱜᱼᱟ᱾ ᱟᱯᱮ ᱱᱚᱣᱟ ᱠᱚᱨᱮ ᱡᱟᱦᱟᱸ ᱯᱮ ᱯᱷᱟᱭᱤᱱ ᱠᱮᱫᱮᱭᱟ, ᱪᱤᱠᱟᱹ ᱠᱮᱫᱮᱭᱟ ᱯᱮ, ᱟᱯᱮ ᱯᱩᱭᱥᱟᱹ ᱚᱸᱰᱮ ᱯᱮ ᱧᱟᱢᱟ ᱥᱚᱡᱷᱮ᱾ ᱢᱟᱱᱮ ᱩᱱᱟᱹᱜ ᱫᱟᱲᱮ ᱢᱮᱱᱟᱜᱼᱟ, ᱠᱤᱱᱛᱩ ᱚᱱᱟ ᱥᱚᱨᱠᱟᱨ ᱵᱟᱭ ᱠᱚᱨᱟᱣᱮᱫᱼᱟ, ᱛᱮᱭᱟᱨ ᱠᱟᱛᱮ ᱫᱩᱲᱩᱵ ᱟᱠᱟᱱᱟᱭ᱾ ᱞᱮ ᱦᱟᱯᱮ ᱠᱚᱨᱟᱣ ᱵᱚᱱ, ᱠᱚᱨᱟᱣ ᱵᱚᱱ, ᱫᱟᱹᱵᱤᱭᱮᱫᱼᱟ ᱠᱚ ᱱᱤᱛᱚᱜ, ᱵᱩᱡᱷᱟᱹᱣ? ᱛᱮᱬᱩ ᱟᱵᱚ ᱡᱚᱛᱚ ᱦᱚᱲ ᱮᱠᱡᱩᱴ ᱦᱩᱭᱩᱜ ᱠᱟᱛᱷᱟ, ᱟᱵᱚᱣᱟᱜ ᱚᱫᱷᱤᱠᱟᱨ ᱪᱮᱫ, ᱦᱚᱠ ᱪᱮᱫ, ᱚᱱᱟ ᱵᱟᱰᱟᱭ ᱫᱚᱨᱠᱟᱨ᱾ ᱮᱱᱠᱷᱟᱱ ᱫᱚ ᱱᱚᱣᱟ ᱡᱚᱱᱚᱜᱚᱬᱚᱱᱟ ᱡᱟᱦᱟᱸ ᱦᱩᱭᱩᱜᱼᱟ ᱱᱟᱦᱟᱜ, ᱩᱱ ᱡᱚᱦᱚᱜ ᱱᱚᱣᱟ ᱨᱮ ᱠᱟᱹᱢᱤ ᱮᱢ ᱛᱟᱵᱚᱣᱟᱭ᱾ ᱟᱵᱚ ᱞᱟᱹᱜᱤᱫ ᱠᱚ ᱠᱟᱹᱢᱤᱭᱟ, ᱥᱚᱨᱠᱟᱨᱮ ᱵᱟᱰᱟᱭᱟ ᱟᱨ ᱟᱵᱚ ᱞᱟᱹᱜᱤᱫ ᱮ ᱠᱟᱹᱢᱤᱭᱟ᱾ ᱱᱚᱣᱟ ᱤᱫᱤ ᱠᱟᱛᱮ ᱡᱟᱦᱟᱸ ᱜᱮ ᱟᱯᱮᱭᱟᱜ ᱠᱩᱠᱞᱤ ᱛᱟᱦᱮᱱᱟ, ᱚᱠᱟᱨᱮ ᱵᱟᱝ ᱠᱞᱤᱭᱟᱨᱚᱜᱼᱟ, ᱮᱢ ᱡᱚᱠᱷᱚᱱ ᱩᱱ ᱡᱚᱦᱚᱜ ᱟᱞᱮ ᱠᱩᱞᱤ ᱞᱮᱯᱮ᱾ ᱦᱮᱸ, ᱟᱞᱮ ᱞᱮ ᱞᱟᱹᱭ ᱟᱯᱮᱭᱟᱞᱮ᱾ ᱟᱹᱰᱤ ᱥᱚᱢᱚᱭ ᱤᱫᱤ ᱠᱮᱜᱼᱟ, ᱟᱨᱦᱚᱸ ᱢᱮᱱᱟᱜ ᱠᱚᱣᱟ᱾ ᱡᱚᱛᱚ ᱦᱚᱲ ᱡᱮᱦᱮᱛᱩ ᱟᱵᱚ ᱥᱟᱱᱛᱟᱲ ᱯᱮ ᱵᱩᱡᱷᱟᱹᱣᱮᱫ, ᱚᱱᱟᱛᱮ ᱩᱲᱤᱭᱟ ᱫᱚ ᱵᱟᱹᱧ ᱞᱟᱹᱭ ᱞᱮᱭᱟ᱾ ᱱᱩᱠᱩ ᱠᱚ ᱢᱮᱱᱟᱜ ᱠᱚᱣᱟ, ᱩᱱᱠᱩ ᱠᱚ ᱞᱟᱹᱭ ᱟᱯᱮᱭᱟ ᱱᱟᱦᱟᱜ᱾ ᱦᱮᱸ, ᱱᱤᱱᱟᱹᱜ ᱢᱮᱱ ᱠᱟᱛᱮ ᱜᱮ ᱱᱚᱰᱮ᱾